ᱫᱤᱠᱩ ᱫᱚ ᱚᱱᱟ ᱠᱷᱩᱱᱴᱟᱹᱣ ᱦᱤᱞᱳᱜ ᱠᱚ ᱦᱮᱡ ᱮᱱᱟ ᱟᱨ ᱠᱚ ᱧᱮᱞ ᱠᱮᱫᱟ ᱰᱟᱝᱨᱟ ᱠᱚ, ᱠᱟᱲᱟ ᱠᱚ ᱠᱚ ᱠᱷᱩᱱᱴᱟᱹᱣ ᱟᱠᱟᱫ ᱠᱚᱣᱟ ᱠᱚ ᱜᱚᱴᱟ ᱠᱩᱞᱦᱤ ᱟᱨ ᱵᱚᱱ ᱪᱟᱨᱦᱟᱣᱮᱫ ᱠᱚᱣᱟ, ᱚᱱᱟ ᱠᱚ ᱧᱮᱞ ᱠᱮᱫᱟ᱾ ᱟᱫᱚ ᱚᱱᱟ ᱤᱭᱟᱹᱛᱮ ᱚᱱᱟ ᱫᱤᱠᱩ ᱠᱚ ᱧᱩᱛᱩᱢ ᱠᱮᱫ ᱛᱟᱵᱚᱱᱟ ᱵᱟᱱᱫᱟᱱᱟ᱾ ᱟᱫᱚ ᱱᱚᱣᱟ ᱫᱚ ᱫᱤᱠᱩ ᱠᱚ ᱧᱩᱛᱩᱢ ᱠᱟᱫᱟ᱾ ᱟᱵᱚ ᱫᱚ ᱥᱚᱨᱦᱟᱭ, ᱟᱵᱚ ᱫᱚ ᱚᱱᱮ ᱞᱟᱦᱟᱨᱮᱧ ᱢᱮᱱ ᱠᱮᱫ, ᱥᱩᱨ ᱨᱮ ᱦᱟᱭ, ᱥᱩᱨ ᱨᱮ ᱦᱟᱭ, ᱚᱱᱟ ᱤᱭᱟᱹᱛᱮ ᱥᱚᱨᱦᱟᱭ ᱵᱚᱱ ᱧᱩᱛᱩᱢ ᱠᱟᱫᱟ᱾ ᱵᱷᱤᱰᱤᱭᱳ ᱯᱮ ᱧᱮᱧᱮᱞ ᱠᱟᱱ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱟᱵᱚᱣᱟᱜ ᱪᱮᱱᱮᱞ ᱚᱱᱛᱚᱨ ᱟᱹᱨᱥᱤ ᱨᱮ, ᱟᱨ ᱥᱟᱶᱛᱮ ᱤᱧᱟᱹᱜ ᱢᱟᱱᱚᱛ ᱡᱚᱦᱟᱨ ᱟᱨ ᱥᱟᱶᱛᱮ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱵᱚᱱ ᱠᱟᱱᱟ᱾ ᱫᱤᱥᱚᱢ ᱯᱮᱲᱟ ᱠᱚ, ᱥᱚᱨᱦᱟᱭ ᱦᱚᱸ ᱯᱟᱨᱚᱢᱮᱱᱟ, ᱢᱮᱱᱠᱷᱟᱱ ᱥᱚᱨᱦᱟᱭ ᱨᱮᱭᱟᱜ ᱟᱥᱚᱞ ᱡᱚᱥ ᱛᱮᱫ ᱫᱚ ᱵᱟᱝ ᱵᱩᱡᱷᱟᱹᱣ ᱞᱮᱱᱟ᱾ ᱚᱱᱟ ᱠᱚ ᱵᱟᱰᱟᱭ ᱞᱟᱹᱜᱤᱫ ᱛᱮᱦᱮᱧ ᱟᱵᱚ ᱠᱚ ᱥᱟᱢᱟᱝ ᱨᱮ ᱢᱤᱫᱴᱟᱝ ᱟᱵᱚᱨᱮᱱ ᱵᱟᱵᱟ ᱟᱵᱚ ᱠᱚ ᱛᱟᱞᱟᱨᱮᱧ ᱟᱹᱜᱩ ᱥᱮᱴᱮᱨ ᱟᱠᱟᱫᱮᱭᱟ, ᱟᱨ ᱩᱱᱤ ᱦᱚᱛᱮ ᱛᱮᱜᱮ ᱱᱚᱣᱟ ᱥᱚᱨᱦᱟᱭ ᱨᱮᱭᱟᱜ ᱟᱥᱚᱞ ᱡᱚᱥ ᱠᱟᱛᱷᱟ ᱵᱚᱱ ᱵᱟᱰᱟᱭᱟ᱾ ᱟᱫᱚ ᱛᱚᱵᱮ ᱵᱟ, ᱟᱢ ᱞᱟᱦᱟᱨᱮ ᱱᱩᱠᱩ ᱫᱤᱥᱚᱢ ᱯᱮᱲᱟ ᱠᱚ ᱟᱢᱟᱜ ᱧᱩᱛᱩᱢ ᱞᱟᱹᱭ ᱟᱸᱡᱚᱢ ᱠᱚ ᱠᱷᱟᱡ ᱟᱹᱰᱤ ᱱᱟᱯᱟᱭ ᱠᱚᱜᱼᱟ᱾ ᱡᱚᱦᱟᱨ ᱜᱮ ᱫᱤᱥᱚᱢ ᱯᱮᱲᱟ ᱠᱚ, ᱤᱧ ᱥᱮᱫ ᱠᱷᱚᱡ ᱟᱹᱰᱤ ᱢᱟᱱᱚᱛ ᱡᱚᱦᱟᱨ᱾ ᱟᱨ ᱤᱧᱟᱹᱜ ᱫᱚ ᱧᱩᱛᱩᱢ ᱫᱚ ᱠᱟᱱᱟ ᱥᱤᱵᱩ ᱥᱚᱨᱮᱱ, ᱟᱨ ᱟᱛᱳ ᱫᱚ ᱡᱤᱨᱞᱤ ᱠᱟᱱᱟ᱾ ᱛᱚᱵᱮ ᱠᱷᱟᱱ ᱟᱸᱡᱚᱢ ᱥᱟᱢᱜᱮ ᱠᱮᱫᱟ ᱯᱮ ᱥᱟᱱᱟᱢ ᱫᱤᱥᱚᱢ ᱯᱮᱲᱟ ᱠᱚᱜᱮ᱾ ᱛᱚᱵᱮ ᱠᱷᱟᱱ ᱱᱩᱭ ᱵᱚᱱ ᱠᱩᱞᱤᱭᱮᱭᱟ᱾ ᱛᱚᱵᱮ ᱵᱟ, ᱠᱟᱛᱷᱟ ᱫᱚ ᱱᱚᱣᱟ ᱠᱟᱱᱟ, ᱱᱤᱛᱚᱜ ᱥᱚᱨᱦᱟᱭ ᱦᱚᱸ ᱯᱟᱨᱚᱢᱮᱱᱟ, ᱟᱨ ᱥᱚᱨᱦᱟᱭ ᱦᱚᱸ ᱚᱠᱟ ᱞᱮᱠᱟ ᱯᱟᱨᱚᱢᱮᱱᱟ, ᱱᱚᱣᱟ ᱥᱚᱨᱦᱟᱭ ᱯᱟᱨᱚᱢᱮᱱ ᱠᱷᱟᱱ ᱵᱚᱱ ᱡᱚ ᱵᱚᱱ ᱧᱮᱞ ᱠᱮᱫᱟ, ᱢᱮᱱᱠᱷᱟᱱ ᱟᱥᱚᱞ ᱡᱚᱥ ᱛᱮᱫ ᱫᱚ ᱵᱟᱝ ᱵᱩᱡᱷᱟᱹᱣ ᱧᱟᱢ ᱞᱮᱱᱟ᱾ ᱠᱟᱨᱚᱱ ᱫᱚ ᱟᱭᱢᱟ ᱦᱚᱲ ᱟᱭᱢᱟ ᱞᱮᱠᱟ ᱱᱚᱣᱟ ᱥᱚᱨᱦᱟᱭ ᱪᱮᱫᱟᱜ ᱵᱚᱱ ᱢᱟᱱᱟᱣ ᱮᱫᱟ, ᱪᱮᱫ ᱞᱮᱠᱟ ᱵᱚᱱ ᱢᱟᱱᱟᱣ ᱮᱫᱟ, ᱱᱚᱣᱟ ᱠᱚ ᱠᱟᱛᱷᱟ ᱟᱭᱢᱟ ᱦᱚᱲ ᱟᱭᱢᱟ ᱞᱮᱠᱟ ᱠᱚ ᱠᱟᱛᱷᱟ ᱠᱚ ᱞᱟᱹᱭᱟ᱾ ᱢᱤᱫ ᱠᱤᱥᱟᱹ ᱫᱚ ᱱᱚᱣᱟ ᱥᱚᱨᱦᱟᱭ ᱵᱟᱨᱮ ᱛᱮᱭᱟᱜ ᱢᱤᱫ ᱠᱤᱥᱟᱹ ᱫᱚᱠᱚ ᱢᱮᱱᱟ, ᱵᱟᱝᱢᱟ ᱢᱟᱱᱣᱟ ᱠᱚ ᱞᱚᱠᱠᱷᱤ ᱟᱭᱳ ᱟᱹᱰᱤ ᱟᱸᱴ ᱠᱚ ᱵᱮᱢᱟᱱᱚᱛ ᱞᱮᱫᱮᱭᱟ, ᱟᱨ ᱟᱹᱰᱤ ᱟᱸᱴᱮ ᱟᱹᱲᱤᱥ ᱞᱮᱱᱟ, ᱨᱟᱹᱜᱤ ᱟᱹᱲᱤᱥ ᱞᱮᱱᱟ᱾ ᱟᱨ ᱟᱵᱚ ᱛᱟᱞᱟ ᱠᱷᱚᱱ ᱱᱚᱣᱟ ᱵᱮᱢᱟᱱᱚᱛ ᱤᱭᱟᱹᱛᱮ ᱢᱟᱱᱣᱟ ᱠᱚᱭ ᱧᱤᱨ ᱵᱟᱹᱜᱤᱭᱟᱜ ᱠᱚ ᱛᱟᱦᱮᱱᱟ᱾ ᱟᱨ ᱩᱱᱤ ᱚᱠᱟ ᱞᱮᱠᱟᱛᱮ ᱟᱵᱚ ᱢᱟᱱᱣᱟ ᱠᱚ ᱛᱟᱞᱟᱨᱮᱭ ᱦᱮᱡ ᱨᱩᱣᱟᱹᱲᱮᱱᱟ, ᱱᱚᱣᱟ ᱠᱟᱛᱷᱟ ᱠᱚ ᱢᱤᱫ ᱠᱟᱹᱦᱱᱤ ᱞᱮᱠᱟ ᱛᱮᱫᱚ ᱱᱚᱣᱟ ᱥᱚᱨᱦᱟᱭ ᱨᱮᱭᱟᱜ ᱠᱚ ᱞᱟᱹᱭᱟ᱾ ᱟᱨ ᱤᱱᱟᱹ ᱠᱷᱚᱱ ᱵᱟᱫ ᱠᱟᱛᱮ ᱟᱨᱦᱚᱸ ᱡᱟᱦᱟᱸᱭ ᱠᱚ ᱟᱹᱰᱤ ᱰᱷᱮᱨ ᱦᱚᱲ ᱜᱮ ᱱᱚᱣᱟ ᱠᱟᱹᱦᱱᱤ ᱠᱚ ᱞᱟᱹᱭᱟ ᱡᱮ ᱵᱟᱝᱢᱟ ᱢᱤᱫᱴᱮᱱ ᱠᱤᱥᱠᱩ ᱨᱟᱡᱟᱭ ᱛᱟᱦᱮᱸ ᱠᱟᱱᱟ ᱟᱨ ᱩᱱᱤ ᱫᱚ ᱟᱹᱰᱤ ᱥᱤᱠᱟᱹᱨᱤᱭᱟᱹ ᱦᱚᱲᱮ ᱛᱟᱦᱮᱸ ᱠᱟᱱᱟ᱾ ᱟᱨ ᱩᱱᱤ ᱨᱮᱱ ᱨᱟᱹᱱᱤ, ᱩᱱᱤ ᱨᱮᱱ ᱫᱚ ᱢᱤᱫᱴᱟᱝ ᱵᱚᱸᱜᱟ ᱡᱟᱶᱟᱭ ᱦᱚᱸᱭ ᱛᱟᱦᱮᱸ ᱠᱟᱱ ᱛᱟᱭᱟ᱾ ᱚᱱᱟ ᱤᱭᱟᱹᱛᱮ ᱢᱤᱫᱴᱟᱝ ᱵᱤᱨ ᱥᱮᱸᱫᱽᱨᱟ ᱫᱚᱭ ᱢᱟᱱᱟ ᱞᱮᱫᱮᱭᱟ, ᱢᱮᱱᱠᱷᱟᱱ ᱩᱱᱤ ᱨᱟᱡᱟ ᱵᱟᱭ ᱵᱩᱡᱷᱟᱹᱣ ᱞᱮᱫᱟ ᱟᱨ ᱚᱱᱟ ᱵᱤᱨ ᱦᱚᱸᱭ ᱥᱮᱸᱫᱽᱨᱟ ᱠᱮᱫ ᱛᱮ ᱡᱟᱶᱟᱭ ᱛᱮᱫ ᱫᱚᱭ ᱜᱚᱡ ᱠᱮᱫᱮᱭᱟ᱾ ᱟᱫᱚ ᱚᱸᱰᱮ ᱠᱚ ᱢᱮᱱᱟ ᱢᱤᱫᱴᱟᱝ ᱵᱟᱦᱟ ᱡᱟᱱᱟᱢ ᱞᱮᱱᱟ᱾ ᱟᱫᱚ ᱚᱱᱟ ᱵᱟᱦᱟ ᱨᱮᱭᱟᱜ ᱧᱩᱛᱩᱢ ᱜᱮ ᱩᱱᱤ ᱨᱟᱡᱟ ᱵᱟᱭ ᱞᱟᱹᱭ ᱫᱟᱲᱮᱭᱟᱜ ᱠᱟᱱ ᱠᱷᱟᱹᱛᱤᱨ ᱛᱮ ᱠᱷᱩᱵ ᱠᱤᱱ ᱠᱷᱟᱹᱯᱟᱹᱨᱤᱭᱟᱹ ᱞᱮᱱᱟ᱾ ᱟᱨ ᱚᱠᱟ ᱫᱚ ᱩᱱᱤ ᱨᱟᱡᱟ ᱨᱮᱱ ᱟᱡ ᱫᱤᱫᱤ ᱛᱟᱦᱮᱸ ᱠᱟᱱ, ᱩᱱᱤ ᱦᱚᱛᱮ ᱛᱮ ᱚᱱᱟ ᱠᱩᱫᱩᱢ ᱨᱮᱭᱟᱜ ᱧᱩᱢᱮ ᱞᱟᱹᱭ ᱠᱮᱫ, ᱚᱱᱟ ᱛᱮ ᱩᱱᱤ ᱨᱟᱹᱱᱤ ᱫᱚ ᱠᱩᱞᱦᱤ ᱢᱩᱪᱟᱹᱫ ᱨᱮᱠᱚ ᱵᱮᱡᱷᱟᱭᱮᱫᱮ ᱠᱟᱱᱟ᱾ ᱟᱫᱚ ᱱᱚᱣᱟ ᱠᱤᱱ ᱵᱟᱨᱭᱟ ᱠᱟᱹᱦᱱᱤ ᱱᱚᱣᱟ ᱥᱚᱨᱦᱟᱭ ᱨᱮ ᱞᱟᱹᱜᱤᱫ ᱚᱠᱟᱴᱟᱜ ᱡᱚᱛᱷᱟᱛᱟ? ᱟᱪᱪᱷᱟ, ᱚᱱᱟ ᱫᱚ ᱡᱮᱞᱮᱠᱟ ᱱᱩᱭ ᱵᱟᱹᱵᱩ ᱢᱮᱱ ᱠᱮᱫ, ᱞᱩᱠᱷᱤ ᱟᱭᱳ ᱩᱥᱟᱹᱫ ᱦᱚᱪᱚ ᱞᱮᱫᱮᱭᱟᱠᱚ ᱫᱷᱟᱹᱨᱛᱤ ᱢᱟᱱᱣᱟ᱾ ᱟᱫᱚ ᱚᱱᱟᱴᱟᱜ ᱚᱱᱠᱟ ᱞᱮᱠᱟᱛᱮ ᱩᱱᱤ ᱫᱚ ᱴᱷᱟᱹᱠᱩᱨᱡᱤ ᱴᱷᱮᱡ ᱮ ᱫᱟᱹᱲ ᱠᱮᱫᱟ ᱟᱨ ᱴᱷᱟᱹᱠᱩᱨᱡᱤ ᱞᱟᱹᱭ ᱠᱮᱫᱟᱭ ᱵᱚᱞᱮ, "ᱤᱧ ᱫᱚ ᱢᱟᱱᱣᱟ ᱛᱟᱞᱟᱨᱮ ᱵᱮᱢᱟᱱᱚᱛ ᱠᱤᱫᱤᱧᱟ ᱠᱚ ᱢᱟᱱᱣᱟ, ᱚᱱᱟ ᱤᱭᱟᱹᱛᱮ ᱢᱟᱱᱣᱟ ᱛᱟᱞᱟ ᱠᱷᱚᱡ ᱨᱮᱫᱚ ᱵᱟᱹᱧ ᱪᱟᱞᱟᱣ ᱨᱩᱣᱟᱹᱲᱚᱜᱼᱟ᱾" ᱟᱫᱚ ᱟᱹᱰᱤ ᱥᱟᱢᱡᱷᱟᱣ ᱠᱮᱫᱮᱭᱟ ᱴᱷᱟᱹᱠᱩᱨᱡᱤ, ᱢᱮᱛᱟᱭ ᱠᱟᱱᱟᱭ, "ᱡᱩᱫᱤ ᱞᱩᱠᱷᱤ, ᱟᱢ ᱢᱟᱱᱣᱟ ᱛᱟᱞᱟᱨᱮ ᱵᱟᱢ ᱪᱟᱞᱟᱣ ᱞᱮᱱᱠᱷᱟᱡ ᱱᱚᱣᱟ ᱫᱷᱟᱹᱨᱛᱤ ᱢᱟᱱᱣᱟ ᱫᱚ ᱪᱟᱵᱟᱜ ᱟᱠᱚ, ᱚᱱᱟ ᱤᱭᱟᱹᱛᱮ ᱟᱢ ᱪᱟᱞᱟᱜ ᱛᱮᱜᱮ ᱦᱩᱭᱩᱜ ᱛᱟᱢᱟ᱾" ᱞᱩᱠᱷᱤ ᱟᱭᱳᱭ ᱢᱮᱱ ᱠᱮᱫᱟ ᱩᱱᱨᱮ ᱵᱚᱞᱮ, "ᱤᱧ ᱫᱚ ᱵᱟᱹᱧ ᱪᱟᱞᱟᱜᱼᱟ ᱮᱱᱦᱚᱸ᱾" ᱟᱫᱚ ᱚᱱᱠᱟᱛᱮ ᱟᱹᱰᱤ ᱥᱟᱢᱡᱷᱟᱣ ᱠᱮᱫᱮ ᱛᱮ ᱟᱫᱚᱭ ᱥᱟᱣᱟᱞ ᱛᱮᱭ ᱜᱷᱮᱨᱟᱣ ᱠᱮᱫᱮᱭᱟ, ᱱᱚᱝᱠᱟ ᱞᱮᱠᱟᱭ ᱜᱷᱮᱨᱟᱣ ᱠᱮᱫᱮᱭᱟ, "ᱮ ᱞᱩᱠᱷᱤ, ᱟᱢᱟᱜ ᱞᱟᱹᱭ ᱢᱚᱛᱚ ᱛᱮᱫᱚ ᱪᱤᱠᱟᱹᱛᱮ ᱵᱚᱞᱮᱧ ᱯᱟᱹᱛᱭᱟᱹᱣ ᱠᱚᱜᱼᱟ? ᱚᱱᱟ ᱤᱭᱟᱹᱛᱮ ᱢᱟᱱᱣᱟ ᱠᱚᱦᱚᱸᱧ ᱠᱩᱞᱤ ᱠᱚᱣᱟ, ᱟᱨ ᱟᱢ ᱢᱟᱢ ᱞᱟᱹᱭᱮᱫ ᱠᱟᱱ ᱜᱮ, ᱢᱟᱱᱣᱟ ᱥᱟᱹᱨᱤ ᱥᱮ ᱱᱟᱥᱮ ᱵᱟᱠᱚ ᱢᱟᱱᱚᱛᱮᱫ ᱢᱮᱭᱟ᱾" ᱟᱫᱚ ᱚᱱᱠᱟ ᱞᱮᱠᱟᱛᱮ ᱱᱮᱰᱟ ᱠᱮᱫᱟ ᱠᱤᱱ, ᱵᱚᱞᱮ ᱞᱩᱠᱷᱤ ᱫᱚᱭ ᱱᱮᱰᱟᱣᱟᱫᱮᱭᱟ, ᱵᱚᱞᱮ ᱞᱟᱦᱟ ᱛᱮᱫᱚ ᱠᱚ ᱜᱟᱞᱢᱟᱨᱟᱣ ᱠᱮᱫᱟ, ᱵᱚᱞᱮ ᱟᱹᱥᱤᱱ ᱠᱩᱱᱟᱹᱢᱤ ᱨᱮ, ᱟᱹᱥᱤᱱ ᱠᱩᱱᱟᱹᱢᱤ ᱨᱮ ᱜᱟᱞᱢᱟᱨᱟᱣ ᱫᱚ ᱦᱩᱭᱮᱱᱟ, ᱵᱚᱞᱮ ᱞᱩᱠᱷᱤ ᱢᱮᱛᱟᱭ ᱠᱟᱱᱟ, "ᱵᱟᱝ, ᱟᱢ ᱫᱚ ᱪᱟᱞᱟᱜ ᱛᱮᱜᱮ ᱦᱩᱭᱩᱜ ᱛᱟᱢᱟ ᱫᱷᱟᱹᱨᱛᱤ ᱯᱩᱨᱤ ᱛᱮ ᱢᱟᱱᱣᱟ ᱛᱟᱞᱟᱨᱮ᱾" ᱟᱫᱚ ᱚᱱᱟ ᱠᱟᱛᱷᱟ ᱜᱮ ᱛᱚᱵᱮ ᱠᱚ ᱱᱮᱰᱟ ᱠᱮᱫᱟᱭ ᱴᱷᱟᱹᱠᱩᱨᱡᱤ, ᱟᱹᱥᱤᱱ ᱟᱢᱵᱟᱥ ᱨᱮ ᱤᱧ ᱫᱚ ᱧᱮᱧᱮᱞᱤᱧ ᱪᱟᱞᱟᱜᱼᱟ, ᱥᱟᱹᱨᱤ ᱥᱮ ᱱᱟᱥᱮ ᱵᱟᱠᱚ ᱢᱟᱱᱚᱛᱮᱫ ᱢᱮᱭᱟ᱾ ᱟᱫᱚ ᱚᱱᱟ ᱠᱟᱛᱷᱟ ᱫᱚ, ᱦᱮᱸ, ᱚᱱᱟ ᱠᱟᱛᱷᱟ ᱫᱚ ᱞᱩᱠᱷᱤ ᱴᱷᱮᱡ ᱦᱚᱸ ᱟᱨ ᱢᱟᱱᱣᱟ ᱴᱷᱮᱡ, ᱵᱟᱱᱟᱨ ᱴᱷᱮᱡ ᱯᱟᱥᱱᱟᱣ ᱮᱱᱟ, ᱢᱟᱱᱣᱟ ᱴᱷᱮᱡ ᱦᱚᱸ᱾ ᱟᱫᱚ ᱚᱱᱟ ᱠᱚ ᱵᱟᱲᱟᱭ ᱠᱮᱫᱟ, ᱵᱟᱝ, ᱟᱹᱥᱤᱱ ᱟᱢᱵᱟᱥ ᱨᱮᱫᱚ ᱴᱷᱟᱹᱠᱩᱨ ᱜᱮ ᱟᱵᱚ ᱧᱮᱧᱮᱞᱮ ᱦᱤᱡᱩᱜᱼᱟ, ᱟᱨ ᱞᱩᱠᱷᱤ ᱪᱮᱫ ᱞᱮᱠᱟ ᱵᱚᱱ ᱢᱟᱱᱚᱛᱮ ᱥᱮ ᱵᱟᱝ, ᱚᱱᱟ ᱤᱭᱟᱹᱛᱮ ᱪᱮᱫ ᱞᱮᱠᱟ ᱵᱚᱱ᱾ ᱟᱫᱚ ᱩᱱ ᱨᱮᱜᱮ ᱠᱚ ᱢᱮᱱ ᱞᱮᱫ ᱛᱟᱦᱮᱱᱟ, ᱦᱟᱭ ᱟᱹᱰᱤ ᱥᱩᱨ ᱨᱮᱭᱟᱜ ᱠᱟᱛᱷᱟ᱾ ᱛᱚᱵᱮ ᱩᱱᱨᱮ ᱟᱫᱚ ᱩᱱᱤ ᱦᱤᱡᱩᱜ ᱟᱭ ᱟᱹᱥᱤᱱ ᱟᱢᱵᱟᱥ ᱨᱮ᱾ ᱛᱚ ᱟᱹᱥᱤᱱ ᱟᱢᱵᱟᱥ ᱦᱤᱞᱳᱜ ᱫᱚ ᱪᱮᱫ ᱠᱚ ᱪᱤᱠᱟ ᱠᱮᱫᱟ ᱢᱟᱱᱣᱟ ᱫᱚ? ᱟᱨ ᱚᱠᱟᱨᱮ ᱢᱮᱱ ᱠᱮᱫᱟ, "ᱚᱠᱟᱨᱮᱧ ᱛᱟᱦᱮᱸ ᱦᱟᱛᱟᱲᱚᱜᱼᱟ?" ᱟᱫᱚ ᱪᱟᱞᱟᱣ ᱠᱟᱛᱮ ᱵᱚᱞᱮ ᱢᱟᱱᱣᱟ ᱴᱷᱮᱡ ᱫᱚ ᱟᱞᱚᱢ ᱛᱟᱦᱮᱱᱟ, ᱢᱮᱱᱠᱷᱟᱱ ᱢᱟᱱᱣᱟ ᱨᱮᱱ ᱩᱱᱠᱩ ᱜᱟᱹᱭ, ᱩᱱᱠᱩᱣᱟᱜ ᱦᱚᱲᱢᱚ ᱨᱮ ᱛᱟᱦᱮᱸ ᱦᱟᱛᱟᱲᱚᱜ ᱠᱤᱱ ᱜᱟᱞᱢᱟᱨᱟᱣ ᱠᱮᱫᱟ᱾ ᱟᱫᱚ ᱚᱱᱠᱟ ᱦᱚᱲᱢᱚ ᱨᱮ ᱞᱩᱠᱷᱤ ᱟᱭᱳ ᱫᱚ ᱦᱮᱡ ᱠᱟᱛᱮ ᱛᱟᱦᱮᱸ ᱠᱟᱱᱟ, ᱢᱟᱱᱣᱟ ᱛᱟᱞᱟ ᱨᱮᱫᱚ ᱵᱟᱝ᱾ ᱟᱫᱚ ᱚᱱᱟ ᱦᱚᱸᱠᱚ ᱵᱟᱲᱟᱭ ᱠᱮᱫᱟ ᱢᱟᱱᱣᱟ, ᱵᱚᱞᱮ ᱞᱩᱠᱷᱤ ᱫᱚ ᱜᱟᱹᱭᱟᱜ ᱦᱚᱲᱢᱚ ᱨᱮ ᱢᱮᱱᱟᱭᱟ᱾ ᱟᱫᱚ ᱚᱱᱟ ᱤᱭᱟᱹᱛᱮ ᱟᱹᱥᱤᱱ ᱟᱢᱵᱟᱥ ᱛᱤᱭᱟᱹᱜ ᱮᱱ ᱠᱷᱟᱱ ᱜᱮ ᱟᱫᱚ ᱚᱱᱮ ᱠᱚ ᱨᱚᱲ ᱞᱮᱫ ᱛᱟᱦᱮᱱᱟ, ᱦᱟᱭ ᱟᱹᱰᱤ ᱥᱩᱨ ᱨᱮ᱾ ᱟᱫᱚ ᱚᱱᱮ ᱟᱫᱚ ᱟᱹᱥᱤᱱ ᱟᱢᱵᱟᱥ ᱦᱤᱞᱳᱜ ᱫᱚ ᱢᱟᱱᱣᱟ ᱫᱚ ᱪᱮᱫ ᱠᱚ ᱪᱤᱠᱟ ᱠᱮᱫᱟ? ᱜᱟᱹᱭ ᱰᱟᱝᱨᱟ ᱫᱚ ᱵᱚᱞᱮ ᱠᱚ ᱩᱢ ᱥᱟᱯᱷᱟ, ᱰᱟᱹᱵᱽᱨᱟᱹ ᱥᱟᱯᱷᱟ ᱠᱮᱫ ᱠᱚᱣᱟ, ᱟᱨ ᱚᱱᱟ ᱜᱚᱲᱟ ᱫᱩᱣᱟᱹᱨ ᱠᱚᱦᱚᱸ ᱟᱹᱰᱤ ᱢᱚᱡᱽ ᱛᱮ ᱜᱩᱨᱤᱡ ᱥᱟᱯᱷᱟ ᱠᱟᱛᱮ ᱞᱤᱠᱷᱟᱹᱱ ᱜᱚᱲᱦᱚᱱ, ᱚᱱᱟ ᱦᱳᱲᱳ ᱪᱟᱣᱞᱮ, ᱟᱫᱽᱣᱟ ᱪᱟᱣᱞᱮ ᱨᱮᱭᱟᱜ ᱦᱚᱞᱚᱝ ᱛᱮ ᱚᱱᱟ ᱠᱚ ᱜᱟᱹᱭ ᱜᱚᱲᱟ ᱦᱚᱸᱠᱚ ᱫᱩᱣᱟᱹᱨ ᱠᱚ ᱤᱭᱟᱹ ᱠᱮᱫᱟ, ᱪᱮᱨᱦᱟ ᱠᱮᱫᱟ, ᱟᱨ ᱥᱤᱸᱫᱩᱨ ᱠᱚᱠᱚ ᱴᱤᱠᱟᱹᱜ ᱵᱟᱲᱟᱣᱟᱫᱟ᱾ ᱟᱨ ᱜᱟᱹᱭ ᱦᱚᱸ ᱟᱭᱢᱟ ᱞᱮᱠᱟᱱᱟᱜ, ᱚᱠᱚᱭ ᱫᱚ ᱢᱩᱨᱞᱤ ᱛᱮ, ᱚᱠᱚᱭ ᱫᱚ ᱯᱟᱣᱟ ᱛᱮ, ᱚᱠᱚᱭ ᱫᱚ ᱯᱟᱹᱭ ᱛᱮ, ᱚᱱᱠᱟ ᱦᱚᱞᱚᱝ ᱪᱟᱵᱩᱜ ᱠᱟᱛᱮ ᱩᱱᱠᱩ ᱦᱚᱲᱢᱚ ᱨᱮ ᱚᱱᱟ ᱦᱚᱞᱚᱝ ᱛᱮᱜᱮ ᱠᱚ ᱪᱮᱨᱦᱟ ᱠᱮᱫ ᱠᱚᱣᱟ ᱜᱟᱹᱭ ᱫᱚ, ᱜᱟᱹᱭ ᱠᱚ, ᱠᱟᱰᱟ ᱠᱚ, ᱰᱟᱝᱨᱟ ᱠᱚ᱾ ᱟᱫᱚ ᱚᱱᱠᱟᱛᱮ ᱟᱫᱚ ᱞᱩᱠᱷᱤ ᱧᱮᱧᱮᱞᱮ ᱦᱮᱡ ᱮᱱᱟ, ᱦᱤᱡᱩᱜ ᱠᱟᱱᱟ᱾ ᱚᱱᱟ ᱤᱭᱟᱹᱛᱮ ᱜᱟᱹᱭ ᱫᱚ ᱠᱩᱞᱦᱤ ᱢᱩᱪᱟᱹᱫ ᱨᱮ ᱚᱱᱮ ᱚᱱᱟ ᱴᱷᱟᱹᱠᱩᱨᱡᱤ ᱟᱛᱟᱝ ᱫᱟᱨᱟᱢᱮ ᱞᱟᱹᱜᱤᱫ ᱚᱱᱮ ᱠᱚ ᱜᱚᱰ ᱯᱩᱡᱟᱹ ᱠᱮᱫᱟ᱾ ᱟᱨ ᱚᱱᱠᱟ ᱠᱚ ᱪᱮᱨᱦᱟ ᱠᱮᱫᱟ, ᱜᱚᱴᱟ ᱠᱩᱞᱦᱤ ᱠᱚ ᱥᱟᱡᱟᱣ ᱠᱮᱫᱟ, ᱟᱨ ᱜᱚᱲᱟ ᱫᱩᱣᱟᱹᱨ ᱡᱚᱛᱚ ᱦᱚᱲ ᱠᱚ ᱥᱟᱡᱟᱣ ᱠᱮᱫᱟ᱾ ᱟᱨ ᱚᱸᱰᱮ ᱜᱚᱰ ᱯᱩᱡᱟᱹ ᱠᱟᱛᱮ ᱚᱸᱰᱮ ᱠᱷᱚᱱ ᱟᱹᱜᱩ ᱠᱟᱛᱮ ᱜᱟᱹᱭ ᱜᱚᱴᱟ ᱠᱚ ᱟᱫᱮᱨ ᱠᱮᱫ ᱠᱚᱣᱟ ᱡᱚᱛᱚ ᱦᱚᱲ᱾ ᱟᱨ ᱚᱱᱮ ᱟᱫᱚ ᱜᱟᱹᱭ ᱠᱚ ᱚᱱᱮ ᱡᱟᱜᱟᱣᱮᱫ ᱠᱚᱣᱟ᱾ ᱟᱫᱚ ᱚᱱᱟ ᱤᱭᱟᱹ ᱛᱮᱜᱮ ᱱᱤᱛ ᱦᱚᱸ ᱟᱵᱚ ᱱᱚᱜᱼᱚᱭ ᱥᱚᱦᱨᱟᱭᱚᱜ ᱠᱟᱱᱟ ᱵᱚᱱ, ᱱᱚᱜᱼᱚᱭ 9, 10, 11 ᱵᱚᱱ ᱮᱦᱚᱵ ᱮᱫ ᱠᱟᱱ, ᱩᱱ ᱨᱮᱫᱚ ᱢᱤᱫᱴᱮᱡ ᱜᱮ ᱱᱮᱰᱟ ᱛᱟᱦᱮᱸ ᱠᱟᱱᱟ, ᱟᱹᱥᱤᱱ ᱟᱢᱵᱟᱥ᱾ ᱟᱫᱚ ᱚᱱᱟᱛᱮ ᱟᱹᱥᱤᱱ ᱟᱢᱵᱟᱥ ᱛᱟᱦᱮᱸ ᱠᱟᱱᱟ᱾ ᱟᱹᱥᱤᱱᱤ ᱡᱟᱭᱮᱛᱮ, ᱠᱟᱹᱨᱛᱤᱱᱤ ᱭᱟᱣᱟᱭᱮᱛᱮ, ᱠᱟᱸᱫᱟ ᱡᱚᱢ ᱦᱩᱰᱩᱨᱤᱭᱟᱹ ᱜᱟᱹᱭ ᱦᱳ᱾ ᱚᱱᱠᱟ ᱞᱮᱠᱟ ᱟᱵᱚ ᱵᱚᱱ ᱠᱷᱟᱴᱚ ᱛᱮᱧ ᱥᱮᱨᱮᱧ ᱦᱚᱸᱧ ᱥᱮᱨᱮᱧ ᱫᱚᱧ ᱨᱚᱲ ᱛᱮᱧ ᱯᱩᱨᱟᱹᱣ ᱮᱫᱟ, ᱥᱚᱢᱚᱭ ᱫᱚ ᱞᱟᱹᱴᱩᱜᱼᱟ᱾ ᱟᱪᱪᱷᱟ, ᱛᱚᱵᱮ ᱵᱟ, ᱱᱚᱜᱼᱚᱭ ᱟᱹᱰᱤ ᱨᱤᱞᱟᱹᱢᱟᱞᱟ ᱱᱚᱣᱟ ᱥᱚᱨᱦᱟᱭ ᱨᱮᱭᱟᱜ ᱠᱟᱹᱦᱱᱤ, ᱟᱹᱰᱤ ᱱᱟᱯᱟᱭ, ᱟᱹᱰᱤ ᱥᱚᱨᱚᱥ, ᱟᱹᱰᱤ ᱢᱚᱡᱽ ᱟᱹᱭᱠᱟᱹᱜ ᱠᱟᱱᱟ᱾ ᱟᱨ ᱫᱤᱥᱚᱢ ᱦᱚᱲ ᱟᱯᱮ ᱦᱚᱸ ᱱᱚᱜᱼᱚᱭ ᱯᱮ ᱟᱸᱡᱚᱢ ᱥᱟᱸᱜᱮᱭᱮᱫ ᱠᱟᱱ ᱜᱮᱭᱟ, ᱱᱩᱭ ᱚᱠᱟ ᱵᱟᱵᱟᱭ ᱞᱟᱹᱭᱮᱫ ᱠᱟᱱ, ᱱᱚᱣᱟ ᱟᱹᱰᱤ ᱢᱚᱡᱽ, ᱟᱹᱰᱤ ᱡᱤᱭᱟᱹᱲ ᱠᱟᱛᱷᱟ᱾ ᱢᱮᱱᱠᱷᱟᱱ ᱵᱟ, ᱚᱠᱟ ᱠᱟᱹᱦᱱᱤ ᱱᱚᱣᱟᱢ ᱞᱟᱹᱭᱮᱫ ᱠᱟᱱ, ᱱᱚᱣᱟ ᱢᱤᱫᱴᱮᱡ ᱟᱨᱦᱚᱸ ᱚᱠᱟᱧ ᱞᱟᱹᱭ ᱠᱮᱫ, ᱟᱨᱦᱚᱸ ᱚᱱᱮ ᱢᱤᱫᱴᱟᱝ ᱠᱟᱹᱦᱱᱤ ᱦᱟᱱᱮ ᱠᱚ ᱞᱟᱹᱭᱮᱫ ᱠᱟᱱ ᱚᱠᱟ ᱨᱟᱡᱟᱣᱟᱜ, ᱟᱫᱚ ᱱᱚᱣᱟ ᱨᱮ ᱵᱚᱞᱮ ᱥᱚᱨᱦᱟᱭ ᱨᱮ ᱪᱮᱫᱟᱜ ᱦᱟᱱᱟ ᱟᱨ ᱱᱚᱣᱟᱴᱟᱜ ᱵᱟᱱᱟᱨ ᱠᱟᱹᱦᱱᱤ ᱠᱚ ᱞᱟᱹᱭᱫᱟ, ᱱᱚᱣᱟ ᱢᱟᱥᱮ ᱞᱟᱹᱭ ᱢᱮ᱾ ᱟᱫᱚ ᱥᱚᱦᱨᱟᱭ ᱫᱚ ᱱᱚᱣᱟᱴᱟᱜ ᱠᱟᱱᱟ, ᱟᱨ ᱚᱠᱟ ᱫᱚ ᱠᱤᱥᱠᱩ ᱨᱟᱡᱟ ᱨᱮᱱ, ᱚᱱᱮ ᱞᱟᱦᱟᱨᱮᱭ ᱞᱟᱹᱭ ᱠᱮᱫ, ᱵᱚᱸᱜᱟ ᱡᱟᱶᱟᱭᱮ ᱛᱟᱦᱮᱱ ᱠᱟᱱ ᱛᱟᱭᱟ ᱩᱱᱤ ᱨᱟᱱᱤ ᱨᱮᱱ, ᱟᱫᱚ ᱚᱱᱟᱴᱟᱜ ᱠᱚ ᱞᱟᱹᱭᱟ ᱟᱵᱚᱣᱟᱜ ᱥᱚᱢᱟᱡᱽ ᱨᱮᱱ ᱦᱚᱲ᱾ ᱟᱫᱚ ᱚᱱᱟ ᱦᱚᱸ ᱚᱱᱠᱟ ᱜᱮ ᱦᱩᱭ ᱟᱠᱟᱱᱟ, ᱡᱮᱞᱮᱠᱟ ᱩᱱᱤ ᱠᱤᱥᱠᱩ ᱨᱟᱡᱟ ᱨᱮᱱ ᱨᱟᱱᱤ ᱫᱚ ᱩᱱᱤ ᱨᱮᱱ ᱵᱚᱸᱜᱟ ᱡᱟᱶᱟᱭ ᱱᱟᱜᱽ ᱮ ᱛᱟᱦᱮᱸ ᱠᱟᱱᱟ᱾ ᱟᱫᱚ ᱩᱱᱤ ᱫᱚ ᱚᱱᱟ ᱵᱤᱨ ᱥᱮᱸᱫᱽᱨᱟ ᱨᱟᱡᱟ ᱢᱟᱭ ᱪᱟᱞᱟᱜ ᱠᱟᱱ ᱛᱟᱦᱮᱸᱫ, ᱟᱫᱚᱭ ᱢᱟᱱᱟ ᱞᱮᱫᱮᱭᱟ, ᱢᱮᱛᱟᱭ ᱠᱟᱱᱟᱭ, "ᱨᱟᱡᱟ, ᱟᱢ ᱫᱚ ᱜᱚᱴᱟ ᱵᱤᱨ ᱥᱮᱸᱫᱽᱨᱟᱭ ᱢᱮ, ᱢᱮᱱᱠᱷᱟᱡ ᱟᱹᱠᱩᱴ ᱵᱤᱨ ᱫᱚ ᱛᱤᱥ ᱦᱚᱸ ᱟᱞᱚᱢ ᱥᱮᱸᱫᱽᱨᱟᱢ ᱪᱟᱞᱟᱜᱼᱟ᱾" ᱟᱫᱚ ᱚᱱᱟᱛᱮ ᱩᱱᱤ ᱟᱭᱢᱟ ᱫᱤᱱ ᱚᱱᱟ ᱟᱹᱠᱩᱴ ᱵᱤᱨ ᱫᱚ ᱵᱟᱭ ᱪᱟᱞᱟᱜ ᱠᱟᱱ ᱛᱟᱦᱮᱱᱟ, ᱢᱮᱱᱠᱷᱟᱡ ᱟᱱᱛᱤᱢ ᱨᱮᱭ ᱦᱩᱫᱤᱥ ᱠᱮᱫᱟ, ᱢᱮᱱ ᱠᱮᱫᱟ, "ᱪᱮᱫ ᱞᱮᱠᱟᱱᱤᱡ, ᱪᱤᱞᱤ ᱞᱮᱠᱟᱱᱤᱡ ᱡᱟᱱᱣᱟᱨ ᱢᱮᱱᱟᱭᱟ, ᱜᱚᱴᱟᱧ ᱩᱱᱟᱹᱜ ᱵᱤᱨ ᱨᱮ ᱧᱟᱢᱮᱫ ᱠᱚᱣᱟᱧ, ᱡᱚᱛᱚ ᱞᱮᱠᱟᱱ ᱡᱟᱱᱣᱟᱨ ᱦᱚᱸᱧ ᱧᱮᱞ ᱠᱮᱫ ᱠᱚᱣᱟ, ᱟᱨ ᱪᱤᱞᱤ ᱢᱮᱱᱟᱭᱟ ᱵᱚᱞᱮ ᱚᱱᱟ ᱵᱤᱨ ᱨᱮ, ᱟᱹᱠᱩᱴ ᱵᱤᱨ ᱨᱮ, ᱚᱱᱟᱛᱮ ᱨᱟᱹᱱᱤ ᱫᱚᱭ ᱢᱟᱱᱟᱭᱮᱫᱤᱧᱟ᱾" ᱟᱫᱚ ᱚᱱᱟ ᱤᱭᱟᱹᱛᱮ ᱢᱤᱫ ᱫᱤᱱ ᱫᱚᱭ ᱪᱟᱞᱟᱣ ᱮᱱᱟ᱾ ᱟᱨᱮ ᱪᱟᱞᱟᱣᱮᱱ ᱠᱷᱟᱱ ᱛᱚᱵᱮ ᱫᱚ ᱥᱮᱸᱫᱽᱨᱟ ᱥᱮᱸᱫᱽᱨᱟ ᱛᱮ ᱩᱱᱤ ᱱᱟᱜᱤᱱ ᱱᱟᱜᱽ ᱴᱷᱮᱱᱮ ᱪᱟᱞᱟᱣ ᱛᱤᱭᱟᱹᱜ ᱠᱮᱫᱮᱭᱟ ᱟᱨ ᱚᱸᱰᱮ ᱞᱟᱹᱲᱦᱟᱹᱭ ᱱᱟᱠᱤᱱ ᱟᱨᱮ ᱚᱱᱮ ᱢᱟᱜ ᱜᱚᱡ ᱠᱮᱫᱮᱭᱟ᱾ ᱩᱱᱤ ᱱᱟᱜᱽ ᱫᱚᱭ ᱢᱟᱜ ᱜᱚᱡ ᱠᱮᱫᱮᱭᱟ ᱨᱟᱡᱟ᱾ ᱟᱨ ᱢᱟᱜ ᱜᱚᱡ ᱠᱟᱛᱮ ᱛᱚᱵᱮ ᱟᱨᱮ ᱨᱩᱣᱟᱹᱲ ᱦᱮᱡ ᱮᱱᱟ᱾ ᱮᱴᱟᱜ ᱡᱟᱱᱣᱟᱨ ᱪᱤᱞᱤ ᱦᱚᱸ ᱵᱟᱭ ᱜᱚᱡ ᱞᱮᱫ ᱠᱚᱣᱟ᱾ ᱛᱟᱭᱱᱚᱢ ᱛᱮᱫᱚ ᱟᱨ ᱩᱥᱟᱹᱨᱟ ᱛᱮ ᱚᱲᱟᱜ ᱦᱮᱡ ᱮᱱᱟ᱾ ᱟᱫᱚ ᱟᱪᱪᱷᱟ, ᱛᱚᱵᱮ ᱩᱱᱤ ᱜᱚᱡ ᱠᱮᱫᱮᱭᱟ, ᱟᱫᱚ ᱩᱱᱤ ᱨᱟᱹᱱᱤ ᱨᱮᱱ, ᱢᱟᱱᱮ ᱚᱠᱟ ᱫᱚ ᱱᱟᱜᱽ ᱮ ᱛᱟᱦᱮᱸ ᱠᱟᱱ, ᱩᱱᱤ ᱨᱟᱡᱟᱭ ᱢᱟᱜ ᱜᱚᱡ ᱠᱮᱫᱮᱭᱟ᱾ ᱟᱪᱪᱷᱟ, ᱜᱚᱡ ᱢᱟᱭ ᱜᱚᱡ ᱠᱮᱫᱮ, ᱢᱮᱱᱠᱷᱟᱱ ᱱᱚᱣᱟ ᱠᱚ ᱠᱟᱹᱦᱱᱤ ᱟᱹᱰᱤ ᱟᱸᱴ ᱠᱚ ᱞᱟᱹᱭᱟ᱾ ᱡᱮᱭᱥᱮ, ᱞᱟᱦᱟ ᱨᱮᱦᱚᱸ ᱟᱢ ᱦᱚᱸᱢ ᱞᱟᱹᱭ ᱟᱠᱟᱫᱟ, ᱥᱮ ᱟᱭᱢᱟ ᱦᱚᱲ ᱠᱚ ᱞᱟᱹᱭᱟ, ᱦᱟᱱᱟᱴᱟᱜ ᱠᱟᱹᱦᱱᱤ ᱟᱨ ᱱᱚᱣᱟᱴᱟᱜ ᱠᱟᱹᱦᱱᱤ᱾ ᱛᱚᱵᱮ ᱵᱟᱱᱟᱨ ᱠᱟᱹᱦᱱᱤ ᱫᱚ ᱚᱠᱟ ᱞᱮᱠᱟ? ᱟᱫᱚ ᱥᱚᱨᱦᱟᱭ ᱫᱚ ᱵᱟᱱᱟᱨ ᱜᱮ ᱠᱟᱱᱟ ᱱᱚᱣᱟ ᱥᱚᱨᱦᱟᱭ ᱨᱮᱭᱟᱜ ᱠᱟᱹᱦᱱᱤ ᱜᱮ, ᱥᱮ ᱚᱠᱟᱴᱟᱜ? ᱥᱚᱨᱦᱟᱭ ᱫᱚ ᱵᱟᱝ ᱠᱟᱱᱟ, ᱚᱱᱟᱜᱤᱧ ᱞᱟᱹᱭᱫᱟ᱾ ᱟᱫᱚ ᱢᱟᱜ ᱜᱚᱡ ᱠᱮᱫᱮᱭᱟᱭ᱾ ᱟᱫᱚ ᱢᱟᱜ ᱜᱚᱡ ᱠᱮᱫᱮ ᱠᱷᱟᱱᱮ ᱚᱲᱟᱜ ᱛᱮ ᱦᱮᱡ ᱠᱟᱛᱮ ᱨᱟᱡᱟ ᱫᱚ ᱟᱹᱰᱤ ᱨᱟᱹᱥᱠᱟᱹ ᱥᱟᱞᱟᱜ ᱨᱟᱹᱱᱤᱭ ᱞᱟᱹᱭᱟᱭ ᱠᱟᱱᱟ, ᱢᱮᱛᱟᱭ ᱠᱟᱱᱟ, "ᱚᱱᱮ ᱟᱹᱠᱩᱴ ᱵᱤᱨᱮᱢ ᱢᱟᱱᱟ ᱞᱤᱫᱤᱧ ᱛᱟᱦᱮᱸᱫ, ᱛᱮᱦᱮᱧ ᱫᱚᱧ ᱪᱟᱞᱟᱣ ᱛᱤᱭᱟᱹᱜ ᱞᱮᱫᱟ᱾ ᱟᱨ ᱚᱸᱰᱮ ᱫᱚ ᱥᱟᱹᱨᱤᱜᱮ ᱟᱹᱰᱤ ᱢᱟᱨᱟᱝ ᱱᱟᱜᱽ ᱵᱤᱧᱮ ᱛᱟᱦᱮᱸ ᱠᱟᱱᱟ, ᱟᱨ ᱩᱱᱤ ᱫᱚ ᱛᱮᱦᱮᱧ ᱫᱚᱧ ᱢᱟᱜ ᱜᱚᱡ ᱦᱚᱴᱚ ᱠᱟᱫᱮᱭᱟ᱾" ᱟᱫᱚ ᱚᱱᱟ ᱤᱭᱟᱹᱛᱮ ᱚᱱᱟᱭ ᱨᱚᱲ ᱠᱮᱫ ᱠᱷᱟᱡ ᱨᱟᱹᱱᱤ ᱫᱚ ᱮᱠᱟᱞᱮ ᱢᱩᱨᱡᱷᱟᱣ ᱮᱱᱟ, ᱛᱩᱨᱟᱹᱛ ᱜᱮ ᱢᱩᱞᱤᱱ ᱱᱟᱭ᱾ ᱟᱨ ᱢᱩᱞᱤᱱ ᱮᱱ ᱠᱷᱟᱱ ᱟᱫᱚ ᱢᱮᱫ ᱫᱟᱜ ᱦᱚᱸ ᱡᱚᱨᱚᱭᱮᱱ ᱛᱟᱭᱟ᱾ ᱟᱫᱚ ᱨᱟᱡᱟᱭ ᱢᱮᱱᱫᱟ, "ᱪᱮᱫᱟᱜ ᱢᱮᱫ ᱫᱟᱜ ᱡᱚᱨᱚᱭᱮᱱ ᱛᱟᱢᱟ ᱢᱟᱥᱮ?" ᱟᱫᱚ ᱩᱱᱤ ᱫᱚ ᱟᱡ ᱵᱟᱧᱪᱟᱣ ᱞᱟᱹᱜᱤᱫ ᱪᱮᱫ ᱮ ᱢᱮᱛᱟᱭ ᱠᱟᱱᱟ? "ᱦᱮ ᱨᱟᱡᱟ, ᱱᱚᱣᱟ ᱤᱭᱟᱹ ᱛᱮᱜᱮ ᱢᱮᱫ ᱫᱟᱜ ᱫᱚ ᱡᱚᱨᱚᱭᱮᱱ ᱛᱤᱧᱟᱹ, ᱡᱩᱫᱤ ᱢᱟᱥᱮ ᱡᱚᱢ ᱜᱚᱡ ᱠᱮᱢᱟ᱾ ᱦᱮᱸ᱾ ᱟᱨ ᱚᱱᱟ ᱛᱮᱫᱚ ᱵᱟᱭ ᱢᱮᱫ ᱫᱟᱜ ᱫᱚ ᱡᱚᱨᱚ ᱟᱠᱟᱫᱟ, ᱩᱱᱤ ᱫᱚ ᱟᱡᱨᱮᱱ ᱵᱚᱸᱜᱟ ᱡᱟᱶᱟᱭ ᱠᱟᱱᱟᱭ, ᱚᱱᱟ ᱤᱭᱟᱹᱛᱮ ᱢᱮᱫ ᱫᱟᱜ ᱡᱚᱨᱚ ᱟᱠᱟᱫᱟ᱾ ᱟᱫᱚ ᱚᱱᱟ ᱫᱚ ᱨᱟᱡᱟ ᱫᱚ ᱵᱟᱭ ᱵᱩᱡᱷᱟᱹᱣ ᱫᱟᱲᱮᱭᱟᱫᱟ᱾ ᱟᱫᱚ ᱚᱱᱠᱟᱛᱮ, ᱟᱫᱚ ᱚᱱᱠᱟ ᱤᱱᱟᱹ ᱠᱟᱛᱮ ᱫᱚ ᱫᱤᱱ ᱯᱟᱨᱚᱢ ᱪᱟᱞᱟᱣ ᱮᱱᱟ᱾ ᱟᱨ ᱚᱱᱟ ᱪᱟᱞᱟᱣ ᱠᱟᱛᱮ ᱫᱚ ᱤᱱᱟᱹᱜ ᱛᱮᱫᱚ ᱚᱱᱟ ᱩᱱᱤ ᱫᱚᱭ ᱥᱮᱭᱟᱭᱮᱱ ᱛᱮ ᱮᱠᱮᱱ ᱡᱟᱝ ᱥᱟᱨᱮᱡ ᱮᱱ ᱛᱟᱭᱟ ᱚᱱᱟ ᱵᱩᱨᱩ ᱨᱮ, ᱜᱟᱡᱟᱲ ᱨᱮ᱾ ᱟᱨ ᱚᱱᱟ ᱫᱚ ᱪᱟᱞᱟᱣ ᱠᱟᱛᱮ ᱨᱟᱹᱱᱤ ᱫᱚᱭ ᱦᱟᱹᱨ ᱯᱩᱸᱡᱤ ᱠᱮᱫᱟ᱾ ᱟᱨ ᱦᱟᱹᱨ ᱯᱩᱸᱡᱤ ᱠᱟᱛᱮ, ᱦᱟᱹᱨ ᱯᱩᱸᱡᱤ ᱠᱮᱫᱟᱭ ᱟᱨ ᱦᱮᱡ ᱮᱱᱟ᱾ ᱟᱫᱚ ᱫᱟᱜ ᱫᱤᱱ ᱛᱤᱭᱟᱹᱜ ᱮᱱᱟ, ᱦᱮᱸ, ᱡᱟᱹᱯᱩᱫ ᱫᱤᱱ ᱛᱤᱭᱟᱹᱜ ᱮᱱᱟ᱾ ᱟᱫᱚ ᱚᱱᱟ ᱫᱚ ᱢᱤᱫᱴᱮᱱ ᱚᱱᱟ ᱦᱟᱹᱨ ᱯᱩᱸᱡᱤ ᱟᱠᱟᱫ ᱛᱟᱦᱮᱸᱫ ᱚᱱᱟ ᱡᱟᱝ, ᱚᱱᱟ ᱨᱮ ᱠᱷᱚᱡ ᱜᱮ ᱢᱤᱫᱴᱮᱱ ᱫᱟᱨᱮ ᱡᱟᱱᱟᱢ ᱮᱱᱟ᱾ ᱟᱨ ᱡᱟᱱᱟᱢᱮᱱᱟ, ᱚᱱᱟ ᱫᱚ ᱵᱟᱦᱟ ᱫᱟᱨᱮ ᱦᱩᱭᱱᱟ᱾ ᱟᱨ ᱟᱹᱰᱤ ᱪᱮᱨᱦᱟ ᱵᱟᱦᱟᱭᱮᱱᱟ᱾ ᱟᱫᱚ ᱚᱱᱟ ᱫᱚ ᱨᱟᱹᱡᱽ ᱦᱤᱞᱳᱜ ᱮ ᱧᱮᱞᱟᱜᱼᱟᱭ᱾ ᱟᱫᱚ ᱨᱟᱹᱱᱤᱭᱟᱜ ᱢᱚᱱᱮ ᱨᱮᱫᱚ ᱱᱚᱣᱟ ᱜᱮ ᱛᱟᱦᱮᱸ ᱠᱟᱱᱟ ᱵᱚᱞᱮ, ᱤᱧ ᱦᱚᱸ ᱨᱟᱡᱟᱧ ᱜᱚᱡᱮᱭᱟ᱾ ᱟᱫᱚᱭ ᱚᱱᱟ ᱵᱟᱦᱟᱭᱮᱱ ᱠᱷᱟᱡ ᱫᱚ ᱢᱤᱫ ᱫᱤᱱ ᱢᱮᱛᱟᱭ ᱠᱟᱱᱟᱭ, "ᱮ ᱨᱟᱡᱟ, ᱟᱢ ᱫᱚ ᱵᱤᱨ ᱫᱚ ᱥᱟᱞᱮᱠ ᱵᱚᱪᱷᱚᱨᱮᱢ ᱥᱮᱸᱫᱽᱨᱟᱭᱮᱫᱟ, ᱟᱫᱚ ᱱᱚᱣᱟ ᱵᱤᱨ ᱨᱮ ᱵᱟᱦᱟ ᱟᱹᱰᱤ ᱩᱛᱟᱹᱨ ᱢᱮᱱᱟᱜᱼᱟ, ᱟᱭᱢᱟ ᱞᱮᱠᱟᱱᱟᱜ ᱵᱟᱦᱟ, ᱡᱚᱛᱚ ᱵᱟᱦᱟᱢ ᱧᱮᱞ ᱟᱠᱟᱫ ᱜᱮᱭᱟ?" ᱟᱫᱚ ᱨᱟᱡᱟᱭ ᱢᱮᱱᱫᱟ, "ᱪᱤᱠᱟᱹᱛᱮ ᱵᱟᱹᱧ ᱧᱮᱞ ᱟᱠᱟᱫᱟ? ᱪᱟᱞᱟᱜ ᱠᱟᱹᱱᱟᱹᱧ, ᱵᱚᱪᱷᱚᱨ ᱵᱚᱪᱷᱚᱨᱤᱧ ᱧᱮᱞ ᱮᱫᱟ, ᱟᱫᱚ ᱡᱚᱛᱚ ᱵᱟᱦᱟ ᱜᱤᱧ ᱧᱮᱞ ᱟᱠᱟᱫ᱾" "ᱥᱟᱹᱨᱤᱜᱮᱢ ᱧᱮᱞ ᱟᱠᱟᱫ ᱜᱮᱭᱟ?" "ᱦᱮᱸ, ᱧᱮᱞ ᱟᱠᱟᱫ ᱜᱮᱭᱟ", ᱩᱱᱤ ᱦᱚᱸ ᱚᱱᱠᱟᱭᱮᱫᱟ᱾ ᱟᱫᱚ ᱚᱱᱟᱭ ᱢᱮᱱᱮᱫ ᱠᱷᱟᱡ ᱛᱚᱵᱮ ᱫᱚ ᱚᱱᱮ, ᱛᱚᱵᱮ ᱩᱱᱤᱭ ᱢᱮᱛᱟᱭ ᱠᱟᱱᱟ, "ᱡᱩᱫᱤ ᱯᱟᱥᱮᱡ ᱡᱚᱛᱚ ᱵᱟᱦᱟ ᱨᱮᱭᱟᱜ ᱧᱩᱛᱩᱢ ᱵᱟᱢ ᱞᱟᱹᱭᱟᱹᱧ ᱠᱷᱟᱡ, ᱛᱚᱵᱮ ᱫᱚᱧ ᱜᱚᱡ ᱢᱮᱭᱟ᱾ ᱚᱱᱟ ᱟᱸᱜᱚᱪ ᱢᱮ᱾ ᱟᱨᱤᱧ ᱞᱟᱹᱭ ᱞᱮᱠᱷᱟᱡ ᱛᱚᱵᱮ ᱟᱢᱤᱧ ᱜᱚᱡ ᱢᱮᱭᱟ᱾" ᱩᱱᱤ ᱦᱚᱸ ᱚᱱᱠᱟᱭᱮᱫᱟ᱾ ᱛᱚᱵᱮ ᱩᱱᱠᱤᱱ ᱫᱚ ᱜᱚᱡᱚᱜ ᱦᱟᱹᱵᱤᱡ ᱨᱮᱭᱟᱜ ᱠᱤᱱ ᱜᱚᱡᱚᱜ ᱦᱟᱹᱵᱤᱡ ᱨᱮᱭᱟᱜ ᱠᱤᱱ ᱠᱤᱨᱤᱭᱟᱹ ᱠᱚᱥᱚᱢ ᱮᱱᱟ᱾ ᱟᱫᱚ ᱚᱱᱠᱟᱛᱮ ᱟᱫᱚ ᱢᱤᱫ ᱫᱤᱱ ᱫᱚ ᱚᱱᱟ ᱵᱟᱦᱟᱣ ᱠᱟᱱ ᱛᱟᱦᱮᱸᱫ ᱚᱠᱛᱮ ᱨᱮ ᱟᱫᱚ ᱠᱤᱱ, "ᱫᱮᱞᱟᱝ ᱛᱮᱦᱮᱧ ᱫᱚᱞᱟᱝ ᱧᱮᱞᱟ ᱡᱚᱛᱚ ᱵᱟᱦᱟ᱾" ᱟᱫᱚ ᱠᱤᱱ ᱪᱟᱞᱟᱣ ᱮᱱᱟ ᱵᱤᱨ ᱛᱮ, ᱚᱱᱟ ᱵᱟᱦᱟ ᱠᱤᱱ ᱧᱮᱞ ᱮᱫᱟ᱾ ᱡᱚᱛᱚ ᱠᱤᱱ ᱠᱩᱞᱤ ᱤᱫᱤᱭᱮᱫᱮᱭᱟ, "ᱱᱚᱣᱟ ᱪᱮᱫ ᱠᱟᱱᱟ, ᱱᱚᱣᱟ ᱪᱮᱫ ᱠᱟᱱᱟ?" ᱟᱫᱚᱭ ᱞᱟᱹᱭ ᱤᱫᱤᱭᱮᱫᱟ, ᱞᱟᱹᱭ ᱤᱫᱤᱭᱮᱫᱟ᱾ ᱟᱫᱚ ᱚᱱᱟ ᱴᱷᱮᱡ ᱮ ᱥᱮᱱ ᱮᱱ ᱠᱷᱟᱡ, ᱟᱨ ᱚᱱᱟ ᱫᱚ ᱨᱟᱹᱱᱤ ᱫᱚᱭ ᱧᱩᱛᱩᱢ ᱟᱠᱟᱫᱼᱟ ᱠᱟᱹᱨᱤ ᱱᱟᱹᱜᱤᱧ ᱦᱟᱹᱨ ᱵᱟᱦᱟ᱾ ᱠᱟᱹᱨᱤ ᱱᱟᱹᱜᱤᱧ ᱦᱟᱹᱨ ᱵᱟᱦᱟ᱾ ᱦᱮᱸ᱾ ᱟᱫᱚ ᱚᱱᱟ ᱠᱟᱹᱨᱤ ᱱᱟᱹᱜᱤᱧᱟᱜ ᱚᱱᱟ ᱱᱟᱹᱜᱤᱱᱟᱜ ᱤᱭᱟᱹ, ᱱᱟᱜᱟᱜ ᱮ ᱤᱭᱟᱹ ᱟᱠᱟᱫ ᱛᱮ, ᱦᱟᱹᱨ ᱡᱟᱨᱣᱟ ᱟᱠᱟᱫ ᱡᱟᱝ, ᱟᱨ ᱚᱱᱟᱨᱮ ᱡᱟᱱᱟᱢ ᱟᱠᱟᱱ, ᱚᱱᱟ ᱤᱭᱟᱹᱛᱮ ᱚᱱᱟ ᱫᱚ ᱠᱟᱹᱨᱤ ᱱᱟᱹᱜᱤᱧ ᱦᱟᱹᱨ ᱵᱟᱦᱟᱭ ᱧᱩᱛᱩᱢ ᱠᱟᱫᱟ᱾ ᱟᱨ ᱚᱸᱰᱮ ᱠᱤᱱ ᱪᱟᱞᱟᱣ ᱮᱱᱟ, ᱟᱫᱚ ᱡᱚᱛᱚ ᱵᱟᱦᱟᱭ ᱞᱟᱹᱭ ᱠᱮᱫᱟ, ᱢᱮᱱᱠᱷᱟᱱ ᱚᱱᱟ ᱵᱟᱦᱟ ᱨᱮᱭᱟᱜ ᱧᱩᱛᱩᱢ ᱨᱟᱡᱟ ᱵᱟᱭ ᱞᱟᱹᱭ ᱫᱟᱲᱮᱭᱟᱫᱟ᱾ ᱟᱫᱚ ᱢᱮᱱ ᱠᱮᱫᱟ, "ᱱᱤᱱᱟᱹᱜ ᱫᱤᱱ ᱵᱷᱤᱛᱨᱤ ᱛᱮ ᱵᱚᱞᱮ ᱵᱟᱢ ᱞᱟᱹᱭ ᱞᱮᱠᱷᱟᱡ, ᱛᱚᱵᱮ ᱫᱚ ᱯᱷᱟᱞᱱᱟ ᱫᱤᱱ ᱫᱚ ᱵᱚᱞᱮᱧ ᱜᱚᱡ ᱢᱮᱭᱟ᱾" ᱟᱫᱚ ᱚᱱᱠᱟ ᱠᱮᱫ ᱠᱷᱟᱡ, ᱦᱮᱸ ᱛᱚᱵᱮ ᱵᱟᱱᱟ ᱦᱚᱲ ᱠᱤᱱ ᱦᱮᱸ ᱦᱚᱸ ᱠᱮᱫᱟ ᱚᱱᱟ ᱜᱚᱯᱚᱡ ᱦᱟᱹᱵᱤᱡ ᱨᱮᱭᱟᱜ᱾ ᱟᱨ ᱚᱱᱠᱟᱛᱮ ᱱᱮᱰᱟ ᱠᱮᱫᱟᱭ ᱯᱷᱟᱞᱱᱟ ᱫᱤᱱ ᱦᱟᱹᱵᱤᱡ, ᱯᱷᱟᱞᱱᱟ ᱫᱤᱱ ᱦᱟᱹᱵᱤᱡ ᱛᱮ ᱵᱟᱢ ᱞᱟᱹᱭ ᱞᱮᱠᱷᱟᱡ ᱛᱚᱵᱮ ᱫᱚ ᱯᱷᱟᱞᱱᱟ ᱫᱤᱱᱤᱧ ᱜᱚᱡ ᱢᱮᱭᱟ ᱛᱚᱵᱮ᱾ ᱟᱫᱚ ᱚᱱᱠᱟ ᱠᱤᱱ ᱱᱮᱰᱟ ᱠᱮᱫᱟ᱾ ᱛᱚᱵᱮ ᱢᱟ ᱫᱤᱱ ᱢᱟ ᱛᱤᱭᱟᱹᱜ ᱮᱱᱟ, ᱛᱤᱭᱟᱹᱜᱚᱜ ᱠᱟᱱᱟ᱾ ᱟᱫᱚ ᱚᱱᱟ ᱤᱭᱟᱹᱛᱮ ᱵᱟᱭ ᱞᱟᱹᱭ ᱫᱟᱲᱮᱭᱟᱜ ᱠᱟᱱᱟ᱾ ᱟᱨ ᱚᱱᱟ ᱤᱭᱟᱹᱛᱮ ᱵᱷᱟᱵᱽᱱᱟ ᱨᱮ ᱛᱟᱦᱮᱸᱭᱮᱱᱟ ᱨᱟᱡᱟ ᱫᱚ᱾ ᱟᱨ ᱟᱫᱚ ᱡᱚᱛᱚ ᱯᱮᱲᱟ ᱯᱨᱚᱵᱷᱩ ᱞᱟᱹᱭᱟᱫ ᱠᱚᱣᱟᱭ, ᱤᱧ ᱫᱚ ᱯᱷᱟᱞᱱᱟ ᱫᱤᱱ ᱫᱚ ᱤᱧ ᱫᱚ ᱨᱟᱹᱱᱤ ᱜᱚᱡᱮᱧᱟ᱾ ᱮᱱᱛᱮᱫ ᱵᱟᱭ ᱞᱟᱹᱭ ᱫᱟᱲᱮᱭᱟᱜ ᱠᱟᱱᱟ᱾ ᱮᱱᱛᱮᱫ ᱵᱟᱭ ᱞᱟᱹᱭ ᱫᱟᱲᱮᱭᱟᱜ ᱠᱟᱱᱟ, ᱵᱟᱦᱨᱮ ᱧᱩᱛᱩᱢ ᱱᱚᱣᱟ ᱵᱟᱹᱧ ᱞᱟᱹᱭ ᱫᱟᱲᱮᱭᱟᱜ ᱠᱟᱱᱛᱮ ᱟᱫᱚ ᱜᱚᱡᱮᱧᱟ᱾ ᱟᱫᱚ ᱵᱟᱨ ᱵᱩᱨᱩ ᱯᱟᱨᱚᱢ ᱨᱮ ᱨᱟᱡᱟ ᱨᱮᱱ ᱟᱡ ᱢᱟᱨᱟᱝ ᱫᱟᱹᱭ, ᱩᱱᱤ ᱫᱚᱭ ᱡᱟᱶᱟᱭ ᱠᱟᱱ ᱛᱟᱦᱮᱱᱟ, ᱥᱮ ᱡᱟᱶᱟᱭ ᱠᱟᱫᱮ ᱛᱟᱦᱮᱸᱫ ᱠᱚ᱾ ᱟᱫᱚ ᱩᱱᱤ ᱴᱷᱮᱡ ᱦᱚᱸ ᱠᱷᱚᱵᱚᱨ ᱪᱟᱞᱟᱣ ᱮᱱᱟ᱾ ᱟᱫᱚ ᱜᱟᱯᱟ ᱫᱚ ᱵᱚᱞᱮ ᱨᱟᱡᱟᱣᱟᱜ ᱜᱚᱡᱮ ᱫᱤᱱ ᱠᱟᱱᱟ᱾ ᱟᱫᱚ ᱛᱤᱦᱤᱧ ᱫᱚ ᱩᱱᱤ ᱢᱟᱨᱟᱝ ᱫᱟᱹᱭ ᱫᱚ ᱟᱡᱨᱮᱱ ᱜᱤᱫᱟᱹᱨ ᱯᱤᱫᱟᱹᱨ ᱥᱚᱸᱜᱮ ᱛᱮ ᱟᱹᱜᱩᱭᱮᱫ ᱠᱚᱣᱟᱭ ᱟᱨᱮ ᱦᱤᱡᱩᱜ ᱠᱟᱱᱟ᱾ ᱦᱤᱡᱩᱜ ᱦᱤᱡᱩᱜ ᱛᱮ ᱛᱟᱲᱟᱢ ᱛᱮ ᱟᱹᱰᱤ ᱥᱟᱺᱜᱤᱧ ᱫᱤᱥᱚᱢ ᱤᱭᱟᱹᱛᱮ ᱛᱟᱲᱟᱢ ᱛᱟᱲᱟᱢ ᱛᱮ ᱞᱟᱸᱜᱟ ᱪᱟᱵᱟᱭᱮᱱᱟ ᱠᱚ ᱜᱤᱫᱽᱨᱟᱹ ᱠᱚᱦᱚᱸ, ᱟᱨ ᱟᱹᱭᱩᱵᱚᱜ ᱠᱟᱱᱟ᱾ ᱪᱟᱸᱫᱚᱭ ᱦᱟᱹᱥᱩᱨᱚᱜ ᱠᱟᱱᱟ᱾ ᱟᱫᱚ ᱚᱱᱟ ᱢᱤᱫᱴᱮᱡ ᱵᱩᱨᱩ ᱫᱚ ᱯᱟᱨᱚᱢ ᱟᱹᱜᱩ ᱠᱮᱫᱟ ᱠᱚ, ᱟᱨ ᱫᱚᱥᱟᱨᱟᱜ ᱵᱩᱨᱩ ᱟᱹᱣᱨᱤ ᱯᱟᱨᱚᱢ ᱜᱮ ᱛᱟᱞᱟ ᱵᱩᱨᱩ ᱠᱚ ᱨᱮᱜᱮ ᱚᱱᱟ ᱤᱭᱟᱹ ᱫᱚ ᱧᱩᱦᱩᱢ ᱮᱱᱟ, ᱧᱩᱦᱩᱢᱚᱜ ᱠᱟᱱᱟ᱾ ᱟᱫᱚ ᱚᱱᱟᱛᱮ ᱪᱮᱫ ᱪᱤᱠᱟ ᱠᱮᱫᱟ, ᱢᱤᱫ ᱚᱠᱟᱨᱮ ᱛᱮᱦᱮᱧ ᱫᱚ ᱟᱸᱜᱟᱜᱼᱟ, ᱱᱤᱛᱚᱜ ᱚᱱᱟ ᱢᱟᱨᱟᱝ ᱵᱤᱨ ᱟᱨ ᱵᱩᱨᱩ ᱯᱟᱨᱚᱢ ᱦᱩᱭᱩᱜᱼᱟ, ᱛᱚ ᱵᱟᱝ ᱪᱟᱞᱟᱜ ᱦᱩᱭᱩᱜᱼᱟ᱾ ᱟᱫᱚ ᱚᱱᱟ ᱜᱤᱫᱟᱹᱨ ᱯᱤᱫᱟᱹᱨ ᱞᱮᱠᱟᱛᱮ ᱟᱫᱚ ᱢᱤᱫᱴᱮᱱ ᱚᱱᱟ ᱵᱤᱨ ᱤᱭᱟᱹᱨᱮ, ᱚᱱᱟ ᱵᱩᱨᱩ ᱨᱮ ᱟᱹᱰᱤ ᱢᱟᱨᱟᱝ ᱮᱫᱮᱞ ᱫᱟᱨᱮ ᱛᱟᱦᱮᱸ ᱠᱟᱱᱟ᱾ ᱟᱨ ᱮᱫᱮᱞ ᱫᱟᱨᱮ ᱪᱚᱴ ᱨᱮᱫᱚ ᱤᱭᱟᱹ ᱠᱚ, ᱜᱤᱫᱤ ᱠᱚ ᱦᱚᱯᱚᱱ ᱟᱠᱟᱫ ᱠᱚ ᱛᱟᱦᱮᱸ ᱠᱟᱱᱟ, ᱜᱤᱫᱤ᱾ ᱟᱫᱚ ᱩᱱᱤ ᱜᱤᱫᱤ ᱮᱸᱜᱟᱛ ᱟᱯᱟᱛ ᱠᱤᱱ ᱦᱮᱡ ᱮᱱ ᱠᱷᱟᱱ ᱜᱤᱫᱤ ᱦᱚᱯᱚᱱ ᱫᱚ ᱨᱟᱨᱟᱜ ᱠᱚ ᱞᱟᱜᱟᱣ ᱮᱱᱟ, "ᱫᱮᱱ ᱜᱚ ᱡᱚᱢ, ᱦᱮᱸ, ᱠᱚᱭ ᱫᱟᱠᱚ᱾ ᱟᱫᱚ ᱥᱚᱝᱡᱳᱜᱽ ᱵᱚᱥ ᱮᱱ ᱦᱤᱞᱳᱜ ᱫᱚ ᱜᱤᱫᱤ ᱦᱚᱸ ᱩᱱᱠᱩ ᱦᱚᱯᱚᱱ ᱡᱚᱢ ᱞᱟᱹᱜᱤᱫ ᱡᱤᱞ ᱵᱟᱠᱚ ᱧᱟᱢ ᱫᱟᱲᱮᱭᱟᱜ ᱛᱟᱦᱮᱱᱟ᱾ ᱟᱫᱚ ᱩᱱᱠᱤᱱ ᱮᱸᱜᱟᱛ ᱟᱯᱟᱛ ᱜᱤᱫᱤ ᱮᱸᱜᱟ ᱠᱤᱱ ᱢᱮᱱᱫᱟ, "ᱤᱭᱟᱹ ᱵᱮᱴᱟ, ᱮ ᱵᱤᱴᱤ, ᱟᱞᱚᱯᱮ ᱨᱟᱜᱟ, ᱜᱟᱯᱟ ᱫᱚ ᱠᱤᱥᱠᱩ ᱨᱟᱡᱟ ᱠᱚ ᱜᱚᱡᱮᱭᱟ, ᱟᱡ ᱨᱮᱱ ᱨᱟᱹᱱᱤ ᱜᱚᱡᱮᱭᱟ, ᱟᱨ ᱱᱟᱦᱟᱜ ᱩᱱᱤᱭᱟᱜ ᱡᱤᱞ ᱦᱟᱸᱜ ᱤᱧ ᱡᱚᱢ ᱦᱚᱪᱚ ᱯᱮᱭᱟ ᱜᱟᱯᱟ ᱫᱚ, ᱨᱟᱡᱟᱣᱟᱜ᱾" ᱟᱫᱚ ᱩᱱᱠᱩ ᱜᱤᱫᱤ ᱠᱚ, ᱩᱱᱠᱩ ᱦᱚᱯᱚᱱ ᱠᱚ ᱢᱮᱱᱫᱟ, "ᱜᱚᱜᱚ, ᱵᱟᱵᱟ, ᱟᱫᱚ ᱨᱟᱡᱟ ᱫᱚ ᱪᱮᱫᱟᱜ ᱠᱚ ᱜᱚᱡᱮᱭᱟ ᱠᱟᱛᱷᱟ?" ᱨᱟᱡᱟ ᱢᱟ ᱫᱤᱥᱚᱢ ᱪᱟᱞᱟᱣᱮᱫ ᱠᱟᱱᱟ᱾ ᱫᱤᱥᱚᱢ ᱪᱟᱞᱟᱣᱮᱫ ᱠᱟᱱᱟ᱾ ᱟᱫᱚ ᱚᱠᱚᱭ ᱫᱤᱥᱚᱢ ᱪᱟᱞᱟᱣᱟ? ᱫᱤᱥᱚᱢ ᱪᱟᱞᱟᱣᱮᱫ ᱠᱟᱱᱟ᱾ ᱟᱫᱚ ᱚᱱᱟ ᱤᱭᱟᱹᱛᱮ ᱪᱮᱫᱟᱜ ᱠᱚ ᱜᱚᱡᱮᱭᱟ? ᱟᱫᱚ ᱚᱱᱟ ᱠᱚ ᱤᱭᱟᱹᱭᱮᱫᱟ᱾ ᱟᱫᱚ ᱩᱱᱤ ᱞᱟᱹᱭ ᱟᱠᱚ ᱠᱟᱱᱟᱭ ᱜᱤᱫᱽᱨᱟᱹ, ᱩᱱᱤ ᱜᱤᱫᱤ ᱮᱸᱜᱟ᱾ ᱟᱫᱚ ᱢᱮᱛᱟ ᱠᱚ ᱠᱟᱱᱟ, ᱩᱱᱤ ᱨᱟᱡᱟ ᱫᱚ ᱟᱹᱠᱩᱴ ᱵᱤᱨ ᱥᱮᱸᱫᱽᱨᱟᱭ ᱢᱟᱱᱟ ᱞᱮᱫᱮᱭᱟ᱾ ᱟᱨᱮ ᱢᱟᱱᱟ ᱞᱮᱫᱮ ᱛᱮ ᱢᱮᱛᱟᱫᱮ ᱛᱟᱦᱮᱸᱫ, "ᱟᱞᱚᱢ ᱪᱟᱞᱟᱜᱼᱟ᱾" ᱢᱮᱱᱠᱷᱟᱱ ᱢᱤᱫ ᱫᱤᱱ ᱫᱚ ᱟᱹᱠᱩᱴ ᱵᱤᱨ ᱛᱮᱭ ᱪᱟᱞᱟᱣ ᱮᱱᱟ᱾ ᱟᱨ ᱚᱸᱰᱮ ᱟᱹᱠᱩᱴ ᱵᱤᱨ ᱨᱮᱫᱚ ᱨᱟᱹᱱᱤ ᱨᱮᱱ ᱵᱚᱸᱜᱟ ᱡᱟᱶᱟᱭ ᱱᱟᱜᱽ ᱮ ᱛᱟᱦᱮᱸ ᱠᱟᱱᱟ᱾ ᱟᱫᱚ ᱚᱱᱮ ᱠᱤᱱ ᱧᱟᱯᱟᱢ ᱞᱮᱱ ᱠᱷᱟᱡ ᱢᱟ ᱩᱱᱤ ᱢᱟᱭ ᱢᱟᱜ ᱜᱚᱡ ᱠᱮᱫᱮ᱾ ᱩᱱᱤ ᱢᱟ ᱥᱟᱢᱟᱱ ᱛᱮ ᱨᱟᱡᱟᱣᱟᱜ ᱢᱮᱱᱟᱜᱼᱟ, ᱛᱟᱨᱣᱟᱲᱤ ᱠᱚ ᱪᱮᱫ ᱠᱚ᱾ ᱟᱫᱚ ᱚᱸᱰᱮ ᱢᱟᱜ ᱜᱚᱡ ᱦᱚᱴᱚ ᱠᱮᱫᱮᱭᱟ᱾ ᱟᱨ ᱦᱮᱡ ᱠᱟᱛᱮ ᱟᱫᱚ ᱚᱱᱟ ᱟᱹᱫᱟᱹᱭ ᱞᱟᱹᱜᱤᱫ, ᱵᱚᱞᱮ ᱵᱟᱫᱞᱟ ᱦᱟᱛᱟᱣ ᱞᱟᱹᱜᱤᱫ ᱨᱟᱹᱱᱤ ᱫᱚ ᱵᱚᱞᱮ ᱟᱡᱨᱮᱱ ᱵᱚᱸᱜᱟ ᱡᱟᱶᱟᱭ ᱜᱚᱡ ᱟᱠᱟᱫ ᱛᱮ ᱩᱱᱤ ᱨᱟᱡᱟ ᱦᱚᱸ ᱵᱚᱞᱮ ᱜᱚᱡᱮ ᱨᱮᱭᱟᱜ ᱮ ᱯᱚᱱᱛᱷᱟ ᱠᱮᱫᱟ᱾ ᱟᱨ ᱚᱱᱟ ᱤᱭᱟᱹᱛᱮ ᱱᱟᱦᱟᱜ ᱠᱚ ᱜᱚᱡᱮᱭᱟ᱾ ᱵᱟᱭ ᱧᱩᱢ ᱫᱟᱲᱮᱭᱟᱜ ᱠᱟᱱᱟ ᱚᱱᱟ ᱫᱚ, ᱚᱱᱟ ᱵᱟᱦᱟ ᱨᱮᱭᱟᱜ ᱧᱩᱛᱩᱢ ᱵᱟᱭ ᱞᱟᱹᱭ ᱫᱟᱲᱮᱭᱟᱜ ᱠᱟᱱᱟ, ᱚᱱᱟᱛᱮ ᱱᱟᱦᱟᱜ ᱜᱚᱡᱮᱭᱟ᱾ ᱟᱫᱚ ᱵᱟᱦᱟ ᱨᱮᱭᱟᱜ ᱧᱩᱛᱩᱢ ᱫᱚ ᱪᱮᱫ ᱠᱟᱱᱟ ᱛᱮ ᱵᱟᱭ ᱞᱟᱹᱭ ᱫᱟᱲᱮᱭᱟᱜ ᱠᱟᱱᱟ᱾ ᱟᱫᱚ ᱵᱟᱦᱟ ᱨᱮᱭᱟᱜ ᱧᱩᱛᱩᱢ ᱫᱚ ᱨᱟᱹᱱᱤ ᱫᱚᱦᱚ ᱟᱠᱟᱫᱟ ᱠᱟᱹᱨᱤ ᱱᱟᱜᱤᱧ ᱦᱟᱹᱨ ᱵᱟᱦᱟ᱾ ᱟᱫᱚ ᱚᱱᱟ ᱧᱩᱢ ᱞᱮᱠᱷᱟᱡ ᱜᱟᱯᱟ ᱦᱚᱸ ᱛᱚᱵᱮ ᱫᱚᱭ ᱵᱟᱧᱪᱟᱜᱼᱟ, ᱟᱨ ᱵᱟᱠᱷᱟᱡ ᱫᱚ ᱜᱟᱯᱟ ᱫᱚᱠᱚ ᱜᱚᱡᱮᱭᱟ, ᱩᱱᱤᱭᱟᱜ ᱡᱤᱞ ᱦᱚᱸ ᱡᱚᱢ ᱦᱩᱭᱩᱜᱼᱟ᱾ ᱟᱫᱚ ᱚᱱᱠᱟᱛᱮ ᱩᱱᱤ ᱫᱚ ᱚᱸᱰᱮ ᱜᱤᱛᱤᱡ ᱠᱮᱫ ᱠᱚᱣᱟ᱾ ᱩᱱᱤ ᱢᱟᱨᱟᱝ ᱫᱟᱹᱭ ᱢᱟ ᱮᱱᱛᱮ ᱜᱤᱫᱟᱹᱨ ᱯᱤᱫᱟᱹᱨ ᱠᱚ ᱞᱟᱹᱭ ᱠᱟᱛᱮ ᱦᱤᱡᱩᱜ ᱠᱟᱱ ᱛᱟᱦᱮᱸ, ᱚᱱᱟ ᱜᱤᱛᱤᱡ ᱠᱟᱱ ᱠᱚ, ᱚᱱᱟ ᱢᱟ ᱡᱚᱛᱚ ᱠᱟᱛᱷᱟᱭ ᱪᱮᱫ ᱠᱮᱫ᱾ ᱟᱨ ᱪᱮᱫ ᱠᱮᱫ ᱛᱮ ᱧᱤᱫᱟᱹ ᱯᱟᱨᱚᱢᱮᱱᱟ, 12 ᱵᱟᱡᱮ ᱧᱤᱫᱟᱹ, ᱛᱟᱞᱟ ᱧᱤᱫᱟᱹ ᱯᱟᱨᱚᱢᱮᱱᱟ, ᱥᱤᱢ ᱨᱟᱜ ᱦᱮᱡ ᱮᱱᱟ, ᱢᱟᱨᱟᱜ ᱠᱚ ᱦᱮᱸᱣ ᱠᱮᱫᱟ ᱵᱤᱨ ᱨᱮ, ᱥᱤᱢ ᱠᱚ ᱨᱟᱜ ᱠᱮᱫᱟ᱾ ᱟᱨ ᱚᱱᱟᱭ ᱟᱸᱡᱚᱢ ᱠᱮᱫ ᱠᱷᱟᱡ ᱩᱱ ᱨᱮᱜᱮ ᱜᱤᱫᱽᱨᱟᱹ ᱠᱚᱠᱚ ᱛᱟᱲᱟᱢ ᱞᱟᱸᱜᱟᱣ ᱟᱠᱟᱱ ᱛᱟᱦᱮᱸᱫ, ᱩᱱᱠᱩ ᱡᱟᱹᱯᱤᱫ ᱟᱠᱟᱫ ᱛᱟᱦᱮᱸᱫ, ᱩᱱᱠᱩ ᱜᱤᱫᱽᱨᱟᱹᱭ ᱵᱮᱨᱮᱫ ᱠᱮᱫ ᱠᱚᱣᱟ ᱟᱨ ᱩᱱ ᱨᱮᱜᱮ ᱠᱚ ᱢᱚᱸᱰᱟᱭᱮᱱᱟ᱾ ᱢᱚᱸᱰᱟᱭᱮᱱ ᱠᱷᱟᱡ ᱠᱚ ᱨᱟᱡᱟ ᱴᱷᱮᱡ ᱠᱚ ᱥᱮᱱ ᱛᱤᱭᱟᱹᱜ ᱠᱮᱫᱟ᱾ ᱮᱱᱛᱮ ᱥᱮᱛᱟᱜ ᱵᱮᱞᱟ ᱨᱮᱜᱮ᱾ ᱟᱨ ᱟᱫᱚ ᱩᱱᱤ ᱦᱚᱸᱭ, ᱨᱟᱡᱟ ᱦᱚᱸ ᱟᱡ ᱫᱤᱫᱤ ᱧᱮᱞ ᱠᱮᱫᱮ ᱠᱷᱟᱡ ᱢᱮᱫ ᱫᱟᱜ ᱡᱚᱨᱚᱭᱮᱱ ᱛᱟᱭᱟ᱾ ᱟᱫᱚ ᱟᱨ ᱩᱱᱤ ᱢᱟ ᱤᱱᱫᱽᱨᱤ ᱛᱮᱢᱟᱭ, ᱟᱡ ᱫᱤᱫᱤ ᱢᱟ ᱤᱱᱫᱽᱨᱤ ᱛᱮ ᱤᱭᱟᱹᱣ ᱠᱟᱱ, ᱪᱮᱫ ᱮ ᱨᱟᱜᱟ ᱩᱱᱤ ᱫᱚ? ᱩᱱᱤ ᱢᱟᱭ ᱢᱮᱱᱫᱟ, ᱟᱪᱪᱷᱟ᱾ ᱟᱫᱚᱭ ᱢᱮᱱᱫᱟ, "ᱟᱪᱪᱷᱟ ᱵᱮᱴᱟ", ᱟᱡ ᱵᱚᱭᱦᱟ ᱠᱟᱱᱟᱭ ᱮᱱᱛᱮ ᱨᱟᱡᱟ ᱢᱟ, ᱟᱫᱚᱭ ᱢᱮᱛᱟᱭ ᱠᱟᱱᱟ, "ᱟᱪᱪᱷᱟ ᱵᱮᱴᱟ, ᱪᱮᱫ ᱞᱮᱠᱟᱱ ᱵᱟᱦᱟ ᱠᱟᱱ ᱛᱟᱭᱟ ᱧᱮᱞᱛᱮ, ᱫᱮᱞᱟ ᱞᱟᱝ ᱧᱮᱞ ᱞᱮᱜᱮ᱾ ᱟᱪᱪᱷᱟ, ᱧᱮᱞᱟ, ᱪᱤᱠᱟᱹᱛᱮ ᱵᱟᱹᱧ ᱧᱩᱢ ᱫᱟᱲᱮᱭᱟᱜᱼᱟ, ᱚᱱᱟ ᱵᱟᱦᱟ ᱱᱟᱜ ᱤᱧ ᱞᱟᱹᱭᱟ ᱱᱟᱦᱟᱜ᱾" ᱟᱨ ᱱᱩᱭ ᱟᱹᱭᱢᱟᱹᱭ ᱫᱚ ᱟᱡ ᱜᱮ ᱜᱚᱡᱮ ᱢᱮ, ᱛᱩᱧ ᱜᱚᱡᱮ ᱢᱮ᱾ ᱚᱱᱠᱟ ᱠᱟᱛᱮ ᱡᱚᱛᱚ ᱦᱚᱲ ᱠᱚ ᱢᱚᱸᱰᱟᱭᱮᱱᱟ, ᱩᱱᱤ ᱨᱟᱹᱱᱤ ᱦᱚᱸ, ᱨᱟᱡᱟ ᱦᱚᱸ, ᱟᱨ ᱩᱱᱠᱩ ᱜᱤᱫᱟᱹᱨ ᱯᱤᱫᱟᱹᱨ ᱛᱤᱱᱟᱹᱜ ᱯᱮᱲᱟ ᱯᱨᱚᱵᱷᱩ ᱠᱚ ᱦᱮᱡ ᱠᱟᱱ ᱛᱟᱭ ᱛᱟᱦᱮᱸᱫ, ᱟᱨ ᱡᱚᱛᱚ ᱦᱚᱲ ᱠᱚ ᱪᱟᱞᱟᱣᱮᱱᱟ᱾ ᱪᱟᱞᱟᱣ ᱠᱟᱛᱮ ᱧᱩᱢ ᱤᱫᱤᱭᱮᱫᱟ ᱠᱚ, ᱠᱩᱞᱤ ᱤᱫᱤᱭᱮᱫ ᱠᱚᱣᱟ, "ᱱᱚᱣᱟ ᱵᱟᱦᱟ ᱪᱮᱫ ᱠᱟᱱᱟ?" ᱟᱫᱚ ᱠᱚ ᱧᱩᱢ ᱤᱫᱤᱭᱮᱫᱟ, ᱚᱱᱟ ᱵᱟᱦᱟ ᱟᱨᱜᱮ ᱪᱚᱢᱠᱟᱜ ᱞᱮᱠᱟ ᱧᱮᱞᱚᱜ ᱠᱟᱱᱟ, ᱟᱹᱰᱤ ᱯᱩᱴᱷᱟᱹ ᱧᱮᱞᱚᱜ ᱠᱟᱱᱟ᱾ ᱟᱨ ᱚᱱᱠᱟ ᱚᱱᱠᱟᱛᱮ ᱪᱟᱞᱟᱣ ᱛᱤᱭᱟᱹᱜ ᱠᱮᱫᱟ ᱠᱚ ᱚᱱᱟ ᱠᱟᱹᱨᱤ ᱱᱟᱜᱤᱱ ᱵᱟᱦᱟ ᱴᱷᱮᱡ᱾ ᱟᱨ ᱚᱸᱰᱮ ᱠᱚ ᱢᱮᱱᱫᱟ, "ᱱᱚᱣᱟ ᱵᱟᱦᱟ ᱨᱮᱭᱟᱜ ᱧᱩᱛᱩᱢ ᱫᱚ ᱪᱮᱫ ᱠᱟᱱᱟ?" ᱛᱚᱵᱮ ᱟᱫᱚ ᱩᱱ ᱡᱚᱠᱷᱮᱱ ᱩᱱᱤ ᱢᱟᱨᱟᱝ ᱫᱟᱹᱭ ᱫᱚᱭ ᱢᱮᱱᱫᱟ, ᱩᱱᱤ ᱵᱚᱠᱚᱛ ᱵᱟᱹᱦᱩᱭ ᱮᱜᱮᱨᱫᱮᱭᱟ, ᱢᱮᱱᱟ, "ᱟᱢᱨᱮᱱ ᱡᱟᱶᱟᱭ ᱜᱚᱡ ᱟᱠᱟᱫᱮ, ᱟᱨ ᱜᱚᱡ ᱟᱠᱟᱫᱮ, ᱵᱟᱨᱮᱧ ᱟᱨ ᱩᱱᱤᱭᱟᱜ ᱡᱟᱝ ᱱᱚᱰᱮᱢ ᱦᱟᱹᱨ ᱯᱩᱸᱡᱤ ᱠᱟᱫᱟ, ᱟᱨ ᱦᱟᱹᱨ ᱯᱩᱸᱡᱤ ᱠᱟᱛᱮ ᱚᱱᱟ ᱡᱟᱝ ᱠᱷᱚᱡ ᱚᱠᱟ ᱫᱚ ᱱᱚᱣᱟ ᱫᱟᱨᱮᱭᱮᱱ ᱟᱨ ᱵᱟᱦᱟᱭᱮᱱ, ᱱᱚᱣᱟ ᱨᱮᱭᱟᱜ ᱧᱩᱛᱩᱢᱮᱢ ᱫᱚᱦᱚ ᱠᱟᱫᱟ ᱠᱟᱹᱨᱤ ᱱᱟᱹᱝᱜᱤᱧ ᱦᱟᱹᱨ ᱵᱟᱦᱟ᱾ ᱠᱟᱹᱨᱤ ᱱᱟᱹᱝᱜᱤᱧ ᱦᱟᱹᱨ ᱵᱟᱦᱟ᱾ ᱟᱫᱚ ᱚᱱᱟᱭ ᱧᱩᱢ ᱠᱮᱫ ᱥᱟᱶᱛᱮ ᱚᱱᱟ ᱵᱟᱦᱟ ᱫᱚ ᱛᱩᱨᱟᱹᱛ ᱜᱮ ᱢᱩᱨᱡᱷᱟᱣ ᱮᱱᱟ ᱥᱮ ᱢᱚᱥᱚᱜ ᱮᱱᱟ᱾ ᱢᱚᱥᱚᱜ ᱮᱱᱟ᱾ ᱟᱫᱚ ᱴᱷᱤᱠ, ᱟᱫᱚ ᱚᱱᱟ ᱢᱚᱥᱚᱜ ᱮᱱᱟ ᱚᱱᱟ ᱵᱟᱦᱟ, ᱟᱫᱚ ᱚᱱᱟ ᱤᱭᱟᱹᱛᱮ ᱠᱚ ᱢᱮᱱᱟ ᱵᱚᱞᱮ ᱩᱱᱤ ᱨᱟᱹᱱᱤ ᱜᱮᱠᱚ ᱜᱚᱡ ᱠᱮᱫᱮᱭᱟ, ᱚᱱᱠᱟ ᱠᱟᱛᱷᱟ᱾ ᱦᱮᱸ, ᱟᱫᱚ ᱴᱷᱤᱠ ᱚᱱᱟ ᱨᱮᱭᱟᱜ ᱵᱩᱡᱷᱟᱹᱣ ᱮᱱᱟ ᱵᱚᱞᱮ ᱢᱟᱨᱟᱝ ᱫᱟᱹᱭ, ᱭᱟᱱᱤ ᱩᱱᱤ ᱨᱟᱡᱟ ᱨᱮᱱ ᱢᱟᱨᱟᱝ ᱫᱟᱹᱭ, ᱩᱱᱤ ᱜᱮ ᱟᱡ ᱵᱟᱧᱪᱟᱣ ᱠᱮᱫᱮ ᱛᱮ, ᱚᱱᱟᱛᱮ ᱱᱚᱣᱟ ᱟᱵᱚᱣᱟᱜ ᱥᱚᱨᱦᱟᱭ ᱫᱚ ᱢᱤᱫ ᱢᱟᱨᱟᱝ ᱫᱟᱹᱭ ᱦᱚᱸᱠᱚ ᱢᱮᱛᱟᱜᱼᱟ ᱥᱮ? ᱢᱟᱨᱟᱝ ᱫᱟᱹᱭ ᱫᱚ ᱚᱱᱟ ᱞᱩᱠᱷᱤ ᱟᱭᱳ ᱦᱚᱸᱠᱚ ᱢᱮᱛᱟᱭᱟ᱾ ᱚᱱᱟ ᱤᱭᱟᱹᱛᱮ ᱢᱟᱨᱟᱝ ᱫᱟᱹᱭ ᱠᱚ ᱢᱮᱛᱟᱜ ᱠᱟᱱ ᱛᱟᱦᱮᱸᱜᱼᱟ ᱞᱟᱦᱟ ᱠᱷᱚᱱ᱾ ᱟᱨ ᱱᱚᱣᱟᱴᱟᱜ ᱛᱚᱵᱮ ᱱᱚᱣᱟ ᱟᱨ ᱱᱚᱣᱟᱴᱟᱜ ᱢᱟ ᱩᱱᱤ ᱨᱟᱡᱟ ᱨᱮᱱ ᱢᱟᱨᱟᱝ ᱫᱟᱹᱭ ᱚᱱᱮ ᱠᱟᱹᱨᱤ ᱱᱟᱹᱝᱜᱤᱧ ᱦᱟᱹᱨ ᱵᱟᱦᱟ ᱚᱱᱮ ᱧᱩᱢ ᱠᱮᱫ ᱟᱨ ᱩᱱᱤ ᱵᱟᱨᱮᱛᱮ ᱵᱟᱧᱪᱟᱣ ᱠᱮᱫᱮ, ᱚᱱᱟ ᱤᱭᱟᱹᱛᱮ ᱚᱱᱟ ᱦᱚᱸ ᱢᱟᱨᱟᱝ ᱫᱟᱹᱭ ᱨᱮᱭᱟᱜ ᱤᱭᱟᱹ ᱠᱚ ᱢᱮᱛᱟᱜᱼᱟ, ᱢᱟᱨᱟᱝ ᱫᱟᱹᱭ ᱦᱚᱸᱠᱚ ᱢᱮᱛᱟᱜᱼᱟ᱾ ᱟᱫᱚ ᱩᱱ ᱡᱚᱠᱷᱮᱱ ᱟᱫᱚ ᱚᱱᱮ ᱛᱚᱵᱮ ᱢᱟ ᱱᱤᱛᱚᱝ ᱫᱚ ᱩᱱᱤ ᱢᱟ ᱤᱱᱫᱨᱤ ᱫᱷᱩᱛ ᱠᱟᱱᱟ ᱛᱚ ᱢᱟᱨᱟᱝ ᱫᱟᱹᱭ ᱫᱚ᱾ ᱟᱫᱚ ᱢᱮᱱᱫᱟ, "ᱢᱟ ᱵᱮᱴᱟ, ᱱᱤᱛᱚᱝ ᱫᱚ ᱱᱩᱭ ᱫᱚ ᱥᱩᱢᱟᱹᱨᱮᱱ᱾" ᱟᱪᱪᱷᱟ, ᱴᱷᱤᱠ, ᱟᱪᱪᱷᱟ, ᱴᱷᱤᱠ ᱜᱮᱭᱟ, ᱚᱱᱛᱮᱱᱟᱜ ᱫᱚ ᱤᱱᱟᱹᱜ ᱜᱮᱞᱟᱝ ᱠᱤᱥᱟᱹᱭᱟ᱾ ᱟᱫᱚ ᱠᱟᱛᱷᱟ ᱫᱚ ᱦᱩᱭᱩᱜ ᱠᱟᱱᱟ, ᱤᱱᱟᱹ ᱨᱮᱜᱮ ᱵᱩᱡᱷᱟᱹᱣ ᱮᱱᱟ, ᱢᱟᱱᱞᱤᱭᱟ, ᱢᱚᱛᱞᱚᱵ ᱩᱱᱤ ᱨᱟᱹᱱᱤ ᱜᱮᱠᱚ ᱜᱚᱡ ᱠᱮᱫᱮᱭᱟ᱾ ᱦᱮᱸ᱾ ᱟᱫᱚ ᱱᱚᱣᱟ ᱠᱟᱹᱦᱱᱤ ᱵᱚᱞᱮ ᱡᱮᱭᱥᱮ ᱟᱢ ᱞᱟᱦᱟᱨᱮᱢ ᱞᱟᱹᱭ ᱞᱮᱫᱟ ᱥᱚᱨᱦᱟᱭ ᱨᱮᱭᱟᱜ ᱠᱟᱹᱦᱱᱤ, ᱦᱟᱱᱟᱴᱟᱜ ᱠᱟᱹᱦᱱᱤᱢ ᱞᱟᱹᱭ ᱞᱮᱫᱟ, ᱟᱫᱚ ᱱᱚᱣᱟ ᱫᱚ ᱪᱮᱫᱟᱜ ᱵᱟᱢ ᱞᱟᱹᱭ ᱞᱮᱫᱟ? ᱟᱫᱚ ᱚᱱᱟ ᱢᱟ ᱮᱱᱛᱮ ᱵᱟᱯᱮ ᱠᱩᱞᱤ ᱠᱟᱫᱤᱧ ᱛᱟᱦᱮᱸᱫ᱾ ᱵᱟᱝ, ᱟᱫᱚ ᱥᱚᱨᱦᱟᱭ ᱨᱮᱭᱟᱜ ᱠᱟᱹᱦᱱᱤ ᱥᱚᱨᱦᱟᱭ ᱨᱮᱭᱟᱜ ᱠᱩᱞᱤ ᱞᱮᱫ ᱢᱮᱭᱟ, ᱟᱫᱚ ᱚᱱᱟᱨᱮᱢ ᱞᱟᱹᱭ ᱞᱮᱫᱟ, ᱱᱚᱣᱟ ᱦᱟᱱᱟ ᱠᱟᱹᱦᱱᱤᱢ ᱞᱟᱹᱭᱫᱟ, ᱚᱠᱟ ᱫᱚ ᱞᱩᱠᱷᱤ ᱟᱭᱳ᱾ ᱟᱫᱚ ᱟᱨ ᱱᱚᱣᱟᱴᱟᱜ ᱫᱚ ᱪᱮᱫᱟᱜ ᱵᱟᱢ ᱞᱟᱹᱭ ᱞᱮᱫᱟ ᱛᱚᱵᱮ? ᱱᱚᱣᱟ ᱫᱚ ᱥᱚᱦᱨᱟᱭ ᱨᱮᱭᱟᱜ ᱫᱚ ᱵᱟᱝ ᱠᱟᱱᱟ, ᱱᱚᱣᱟ ᱫᱚ ᱥᱟᱠᱨᱟᱛ ᱨᱮᱭᱟᱜ ᱠᱟᱱᱟ, ᱠᱟᱹᱦᱱᱤ ᱠᱟᱱᱟ᱾ ᱦᱚᱸ, ᱢᱮᱱ ᱡᱤᱱᱤᱥ ᱱᱚᱣᱟ ᱤᱭᱟᱹ ᱨᱮᱭᱟᱜ, ᱛᱚᱵᱮ ᱫᱤᱥᱚᱢ ᱯᱮᱲᱟ ᱠᱚ ᱱᱚᱣᱟ ᱵᱚᱱ ᱵᱩᱡᱷᱟᱹᱣ ᱠᱟᱜᱼᱟ, ᱱᱩᱭ ᱵᱟᱵᱟ ᱚᱠᱟᱭ ᱢᱮᱱ ᱠᱮᱫ, ᱚᱱᱟ ᱚᱠᱟ ᱦᱟᱱᱟ ᱞᱩᱠᱷᱤ ᱟᱭᱳ ᱚᱠᱟ ᱫᱚᱭ ᱨᱩᱥᱟᱹᱣ ᱛᱮ ᱢᱟᱱᱣᱟ ᱠᱚᱭ ᱵᱟᱹᱜᱤᱭᱟᱜ ᱠᱚ ᱛᱟᱦᱮᱸᱫ ᱟᱨᱮ ᱦᱮᱡ ᱨᱩᱣᱟᱹᱲᱮᱱ, ᱚᱱᱟᱴᱟᱜ ᱚᱠᱟ ᱠᱟᱹᱦᱱᱤ ᱠᱟᱱᱟ, ᱚᱱᱟ ᱫᱚ ᱢᱮᱱ ᱥᱚᱨᱦᱟᱭ ᱨᱮᱭᱟᱜ ᱠᱟᱹᱦᱱᱤ ᱠᱟᱱᱟ᱾ ᱟᱨ ᱚᱠᱟᱴᱟᱜ ᱱᱚᱣᱟ ᱨᱟᱡᱟ ᱵᱟᱞᱟ ᱠᱟᱹᱦᱱᱤ, ᱚᱠᱟ ᱫᱚ ᱠᱟᱹᱨᱤ ᱱᱟᱹᱜᱤᱧ ᱦᱟᱹᱨ ᱵᱟᱦᱟ, ᱱᱚᱣᱟ ᱠᱟᱠᱷᱟᱱ ᱛᱮᱠᱤᱱ ᱜᱚᱯᱚᱡ ᱠᱟᱱ ᱩᱱᱠᱤᱱ, ᱱᱚᱣᱟᱴᱟᱜ ᱫᱚ ᱥᱟᱠᱨᱟᱛ᱾ ᱚᱱᱟᱛᱮ ᱵᱟᱰᱟᱭᱚᱜ ᱠᱟᱱᱟ ᱡᱮ ᱥᱚᱨᱦᱟᱭ ᱟᱨ ᱥᱟᱠᱨᱟᱛ ᱫᱚ ᱡᱩᱫᱟᱹ ᱡᱩᱫᱟᱹ ᱜᱮᱭᱟ᱾ ᱡᱩᱫᱟᱹ ᱡᱩᱫᱟᱹ ᱜᱮᱭᱟ᱾ ᱥᱚᱦᱨᱟᱭ ᱟᱨ ᱥᱟᱠᱨᱟᱛ ᱫᱚ ᱱᱚᱜᱼᱚ ᱱᱚᱰᱮ ᱮᱱᱛᱮ ᱱᱚᱣᱟ ᱫᱚ ᱡᱮᱞᱮᱠᱟ, ᱟᱫᱚ ᱥᱟᱠᱨᱟᱛ ᱦᱤᱞᱳᱜ ᱫᱚ, ᱥᱚᱦᱨᱟᱭ ᱫᱚ ᱮᱱᱛᱮ ᱟᱹᱥᱤᱱ ᱨᱮ ᱦᱩᱭᱩᱜ ᱠᱟᱱ, ᱠᱟᱨᱛᱤᱠ ᱨᱮ, ᱟᱹᱥᱤᱱ ᱠᱟᱨᱛᱤᱠ ᱨᱮ ᱚᱱᱟ ᱟᱹᱥᱤᱱ ᱡᱟᱭ ᱛᱮ ᱠᱟᱨᱛᱤᱱᱤ ᱡᱟᱶᱟᱭ ᱛᱮᱵᱚᱱ, ᱱᱤᱛ ᱦᱚᱸ ᱜᱚᱴᱟ ᱫᱤᱥᱚᱢ ᱨᱮ ᱦᱚᱲ ᱵᱚᱱ ᱥᱮᱨᱮᱧᱮᱫ ᱠᱟᱱ, ᱚᱱᱟ ᱜᱟᱹᱭ ᱡᱟᱜᱟᱣ ᱠᱚ ᱡᱚᱠᱷᱮᱡ᱾ ᱟᱫᱚ ᱚᱱᱟ ᱤᱭᱟᱹᱛᱮ ᱚᱱᱟ ᱫᱚ ᱩᱱ ᱨᱮᱭᱟᱜ ᱠᱟᱱᱟ᱾ ᱟᱨ ᱱᱚᱣᱟ ᱫᱚ ᱥᱟᱠᱨᱟᱛ ᱫᱚ ᱱᱚᱜᱼᱚᱭ ᱱᱤᱛ ᱵᱚᱱ ᱥᱟᱠᱨᱟᱛ ᱮᱱ, ᱱᱚᱣᱟ 14 ᱡᱟᱱᱩᱣᱟᱨᱤ ᱫᱚ, ᱱᱚᱣᱟ ᱫᱚ ᱥᱟᱠᱨᱟᱱᱛᱤ ᱨᱮ ᱩᱱᱤ ᱫᱚᱠᱚ, ᱩᱱᱤ ᱨᱟᱹᱱᱤ ᱫᱚ ᱟᱫᱚ ᱠᱚ ᱢᱮᱱ ᱠᱮᱫᱟ, "ᱢᱟ ᱛᱚᱵᱮ ᱫᱮᱞᱟᱝ ᱤᱫᱤᱭᱮᱭᱟ, ᱫᱮᱞᱟᱝ ᱛᱮᱦᱮᱧ ᱫᱚᱵᱚᱱ ᱛᱩᱧ ᱜᱚᱡᱮᱭᱟ᱾" ᱟᱫᱚ ᱧᱮᱞ ᱢᱮ, ᱩᱱᱤ ᱫᱚ, ᱩᱱᱤ ᱵᱚᱸᱜᱟ ᱡᱟᱶᱟᱭ ᱛᱟᱦᱮᱸ ᱠᱟᱱ ᱨᱮᱭᱟᱜ ᱢᱚᱛᱞᱚᱵ ᱫᱚ, ᱩᱱᱤ ᱦᱚᱸ ᱵᱚᱸᱜᱟ ᱞᱮᱠᱟᱱ ᱟᱭᱳ ᱦᱚᱲᱮ ᱛᱟᱦᱮᱸ ᱠᱟᱱᱟ, ᱟᱨ ᱵᱚᱸᱜᱟ ᱥᱚᱠᱛᱤ ᱦᱚᱸ ᱛᱟᱦᱮᱸ ᱠᱟᱱ ᱛᱟᱭᱟ᱾ ᱟᱨ ᱚᱱᱟ ᱤᱭᱟᱹᱛᱮ ᱚᱱᱟ ᱠᱟᱭᱨᱟ ᱜᱟᱡᱟᱲ ᱴᱷᱮᱡ ᱮ ᱪᱷᱟᱱ ᱮᱱᱟ, ᱟᱫ ᱮᱱᱟᱭ᱾ ᱟᱨ ᱚᱱᱟ ᱤᱭᱟᱹᱛᱮ ᱟᱵᱚ ᱫᱤᱥᱚᱢ ᱯᱮᱲᱟ ᱠᱚ ᱚᱱᱟ ᱠᱟᱭᱨᱟ ᱫᱟᱨᱮ ᱜᱮ ᱢᱟᱜ ᱠᱟᱛᱮ ᱟᱨ ᱥᱟᱠᱨᱟᱛ ᱴᱟᱺᱰᱤ ᱛᱮᱵᱚᱱ ᱤᱫᱤᱭᱮᱫᱟ ᱟᱨ ᱵᱚᱱ ᱵᱮᱡᱷᱟᱭᱮᱫᱟ᱾ ᱚᱱᱮ ᱤᱱᱟᱹᱜ ᱦᱟᱹᱵᱤᱡ ᱜᱮ ᱤᱧ ᱫᱚ ᱱᱚᱣᱟ ᱠᱟᱛᱷᱟ, ᱥᱚᱦᱨᱟᱭ ᱟᱨ ᱥᱟᱠᱨᱟᱛ ᱨᱮᱭᱟᱜ ᱢᱟᱱᱮ ᱫᱚ ᱱᱤᱱᱟᱹᱜ ᱜᱤᱧ ᱵᱟᱰᱟᱭᱟ᱾ ᱟᱨ ᱚᱱᱟ ᱤᱭᱟᱹᱛᱮ ᱫᱤᱥᱚᱢ ᱯᱮᱲᱟ ᱠᱚ, ᱱᱤᱭᱟᱹᱜᱮ᱾ ᱟᱫᱚ ᱢᱟ ᱟᱫᱚ ᱛᱚᱵᱮ ᱚᱠᱟ ᱠᱚᱧ ᱞᱟᱹᱭ ᱵᱷᱩᱞ ᱠᱮᱫ ᱥᱮ ᱨᱚᱲ ᱵᱷᱩᱞ ᱠᱮᱫ, ᱫᱟᱭᱟ ᱠᱟᱛᱮ ᱤᱠᱟᱹᱧ ᱠᱷᱚᱡᱽ ᱠᱟᱱᱟ᱾ ᱛᱚᱵᱮ ᱫᱤᱥᱚᱢ ᱯᱮᱲᱟ ᱠᱚ, ᱚᱠᱟ ᱱᱩᱭ ᱵᱟᱵᱟᱭ ᱞᱟᱹᱭ ᱠᱮᱫ, ᱵᱟᱝᱢᱟ ᱚᱱᱮ ᱚᱠᱟ ᱫᱚ ᱥᱟᱠᱨᱟᱛ ᱴᱷᱮᱡ ᱚᱱᱮ ᱠᱟᱭᱨᱟ ᱵᱚᱱ ᱵᱮᱡᱷᱟᱭᱮᱫ, ᱵᱟᱝᱢᱟ ᱩᱱᱤ ᱚᱠᱟ ᱫᱚ ᱩᱱᱤ ᱨᱟᱡᱟ ᱨᱮᱱ ᱨᱟᱹᱱᱤᱭ ᱛᱟᱦᱮᱸ ᱠᱟᱱ, ᱩᱱᱤ ᱚᱱᱟ ᱠᱟᱭᱨᱟ ᱫᱟᱨᱮ ᱴᱷᱮᱡ ᱮ ᱪᱷᱟᱱ ᱞᱮᱱᱟ᱾ ᱟᱫᱚ ᱚᱱᱟ ᱤᱭᱟᱹᱛᱮ ᱚᱱᱟ ᱩᱱᱤ ᱜᱚᱡᱮ ᱞᱟᱹᱜᱤᱫ ᱚᱱᱟ ᱠᱟᱭᱨᱟ ᱫᱟᱨᱮ ᱠᱚ ᱱᱤᱛ ᱦᱚᱸ ᱵᱚᱞᱮ ᱚᱱᱟ ᱚᱠᱟ ᱯᱟᱹᱦᱤᱞ ᱠᱷᱚᱱ ᱚᱠᱟ ᱵᱚᱱ ᱵᱮᱵᱷᱟᱨ ᱟᱹᱜᱩᱭᱮᱫ ᱠᱟᱱ, ᱱᱤᱛ ᱦᱚᱸ ᱚᱱᱟ ᱵᱮᱵᱷᱟᱨ ᱨᱮᱜᱮ ᱢᱮᱱᱟᱜ ᱵᱚᱱᱟ᱾ ᱟᱨ ᱥᱟᱠᱨᱟᱛ ᱨᱮᱫᱚ ᱵᱮᱡᱷᱟ ᱵᱚᱱ ᱛᱩᱧ ᱮᱫᱟ᱾ ᱛᱚᱵᱮ ᱠᱷᱟᱱ ᱱᱤᱱᱟᱹᱜ ᱦᱚᱸ ᱠᱟᱛᱷᱟ ᱠᱟᱱᱟ ᱵᱚᱞᱮ, ᱚᱠᱟ ᱫᱚ ᱥᱚᱨᱦᱟᱭ ᱟᱨ ᱥᱟᱠᱨᱟᱛ ᱫᱚ ᱡᱩᱫᱟᱹ ᱡᱩᱫᱟᱹ ᱜᱮᱭᱟ᱾ ᱱᱩᱭ ᱵᱟᱵᱟ ᱚᱠᱟᱭ ᱞᱟᱹᱭ ᱠᱮᱫ ᱞᱮᱠᱟᱛᱮ, ᱥᱚᱨᱦᱟᱭ ᱟᱨ ᱥᱟᱠᱨᱟᱛ ᱫᱚ ᱤᱱᱟᱹ ᱡᱤᱱᱤᱥ ᱫᱚ ᱵᱟᱝ ᱠᱟᱱᱟ, ᱡᱩᱫᱟᱹ ᱡᱩᱫᱟᱹ ᱡᱤᱱᱤᱥ ᱠᱟᱱᱟ᱾ ᱟᱫᱚ ᱮᱸᱰᱮᱠᱷᱟᱱ ᱟᱨᱦᱚᱸ ᱢᱤᱫᱴᱟᱝ ᱠᱟᱛᱷᱟ ᱱᱚᱣᱟ ᱥᱚᱨᱦᱟᱭ ᱨᱮᱭᱟᱜ ᱵᱟ ᱞᱟᱹᱭ ᱢᱮ, ᱡᱚ ᱟᱵᱚ ᱚᱠᱟ ᱫᱚ ᱱᱚᱣᱟ ᱥᱚᱨᱦᱟᱭ, ᱟᱵᱚ ᱫᱚ ᱥᱚᱨᱦᱟᱭ ᱵᱚᱱ ᱢᱮᱛᱟᱣᱟᱜ ᱠᱟᱱᱟ ᱟᱨ ᱥᱚᱨᱦᱟᱭ ᱯᱚᱨᱚᱵᱽ ᱵᱚᱱ ᱢᱟᱱᱟᱣ ᱮᱫᱟ᱾ ᱢᱮᱱᱠᱷᱟᱱ ᱟᱭᱢᱟ ᱟᱫᱚᱢ ᱟᱫᱚᱢ ᱥᱚᱨᱦᱟᱭ ᱥᱮᱨᱮᱧ ᱠᱚᱨᱮ ᱵᱟᱝᱢᱟ ᱵᱟᱸᱫᱷᱱᱟ ᱧᱩᱛᱩᱢ ᱛᱮᱦᱚᱸ ᱥᱚᱨᱦᱟᱭ ᱵᱟᱰᱟᱭᱚᱜ ᱠᱟᱱᱟ᱾ ᱟᱨ ᱥᱮ ᱟᱭᱢᱟ ᱰᱷᱮᱨ ᱠᱟᱭᱛᱮ ᱫᱤᱠᱩ ᱠᱚᱴᱷᱮᱱ ᱱᱚᱣᱟ ᱠᱟᱛᱷᱟ ᱟᱸᱡᱚᱢᱚᱜ ᱠᱟᱱᱟ, ᱵᱚᱞᱮ ᱵᱟᱸᱫᱷᱱᱟ ᱢᱤᱫᱴᱮᱱ ᱥᱚᱨᱦᱟᱭ ᱦᱚᱸ ᱵᱟᱸᱫᱷᱱᱟ ᱯᱚᱨᱚᱵᱽ ᱞᱮᱠᱟ ᱛᱮᱠᱚ ᱢᱮᱛᱟᱜ ᱠᱟᱱᱟ᱾ ᱟᱫᱚ ᱱᱚᱣᱟ ᱛᱤᱱᱟᱹᱜ ᱟᱸᱴ ᱥᱟᱹᱨᱤᱭᱟ ᱟᱨ ᱪᱮᱫᱟᱜ ᱠᱚ ᱢᱮᱛᱟᱣᱟᱜ ᱠᱟᱱᱟ? ᱟᱫᱚ ᱫᱟ, ᱱᱚᱣᱟ ᱫᱚ ᱡᱮᱞᱮᱠᱟ ᱱᱩᱠᱩ ᱟᱵᱚ ᱫᱤᱥᱚᱢ ᱨᱮ ᱫᱚ ᱞᱟᱦᱟ ᱩᱛᱟᱹᱨ ᱟᱵᱚ ᱢᱟ ᱟᱹᱫᱤᱵᱟᱹᱥᱤ ᱟᱹᱫᱤᱢ ᱡᱟᱹᱛᱤ ᱠᱟᱱᱟ, ᱟᱹᱫ ᱨᱮᱱ ᱢᱟᱱᱣᱟ ᱠᱟᱱᱟ ᱵᱚᱱ᱾ ᱟᱫᱚ ᱟᱵᱚ ᱵᱚᱱ ᱰᱮᱨᱟ ᱞᱟᱦᱟᱣ ᱠᱟᱱᱟ ᱱᱚᱣᱟ ᱫᱷᱟᱹᱨᱛᱤ ᱨᱮ, ᱱᱚᱣᱟ ᱫᱤᱥᱚᱢ ᱨᱮ᱾ ᱟᱫᱚ ᱩᱱᱠᱩ ᱫᱚ ᱟᱵᱚ ᱛᱟᱭᱱᱚᱢ ᱛᱟᱭᱱᱚᱢ ᱛᱮ ᱟᱵᱚ ᱫᱚ ᱵᱚᱠᱟ ᱜᱮ ᱢᱮᱱ ᱠᱟᱛᱮ ᱟᱨ ᱩᱱᱠᱩ ᱫᱚ ᱟᱵᱚ ᱴᱷᱮᱡ ᱠᱚ ᱦᱤᱡᱩᱜᱼᱟ ᱟᱨ ᱠᱚ ᱟᱵᱚᱣᱟᱜ ᱟᱨᱡᱟᱣ ᱫᱟᱱᱟ ᱠᱷᱚᱡ ᱩᱱᱠᱩ ᱠᱚ ᱟᱹᱥᱩᱞᱚᱜ ᱠᱟᱱᱟ ᱟᱹᱰᱤ ᱫᱤᱱ ᱠᱷᱚᱡ᱾ ᱟᱫᱚ ᱩᱱᱠᱩ ᱫᱚ, ᱫᱤᱠᱩ ᱫᱚ ᱚᱱᱟ ᱠᱷᱩᱱᱴᱟᱹᱣ ᱦᱤᱞᱳᱜ ᱠᱚ ᱦᱮᱡ ᱮᱱᱟ ᱟᱨ ᱠᱚ ᱧᱮᱞ ᱠᱮᱫᱟ ᱰᱟᱝᱨᱟ ᱠᱚ, ᱠᱟᱲᱟ ᱠᱚ ᱠᱚ ᱠᱷᱩᱱᱴᱟᱹᱣ ᱟᱠᱟᱫ ᱠᱚᱣᱟ ᱠᱚ ᱜᱚᱴᱟ ᱠᱩᱞᱦᱤ ᱟᱨ ᱵᱚᱱ ᱪᱟᱨᱦᱟᱣᱮᱫ ᱠᱚᱣᱟ, ᱚᱱᱟ ᱠᱚ ᱧᱮᱞ ᱠᱮᱫᱟ᱾ ᱟᱫᱚ ᱚᱱᱟ ᱤᱭᱟᱹᱛᱮ ᱚᱱᱟ ᱥᱚᱨᱦᱟᱭ ᱟᱵᱚ ᱫᱚ ᱚᱱᱮ ᱞᱟᱦᱟᱨᱮᱧ ᱢᱮᱱ ᱠᱮᱫ, ᱥᱩᱨ ᱨᱮ ᱦᱟᱭ, ᱥᱩᱨ ᱨᱮ ᱦᱟᱭ, ᱚᱱᱟ ᱤᱭᱟᱹᱛᱮ ᱥᱚᱨᱦᱟᱭ ᱵᱚᱱ ᱧᱩᱛᱩᱢ ᱟᱠᱟᱫᱟ᱾ ᱟᱨ ᱫᱤᱠᱩ ᱠᱚ ᱧᱩᱛᱩᱢ ᱠᱮᱫ ᱛᱟᱵᱚᱱᱟ ᱵᱟᱱᱫᱟᱱᱟ᱾ ᱚᱱᱮ ᱜᱟᱹᱭ ᱰᱟᱝᱨᱟ ᱠᱟᱲᱟ ᱵᱚᱱ ᱠᱩᱞᱦᱤ ᱨᱮᱵᱚᱱ ᱠᱷᱩᱱᱴᱟᱹᱣᱮᱫ ᱠᱚ, ᱚᱱᱟ ᱠᱚ ᱧᱮᱞ ᱛᱮᱠᱚ ᱱᱚᱣᱟ ᱯᱚᱨᱚᱵᱽ ᱫᱚ ᱵᱚᱞᱮ ᱵᱟᱸᱫᱷᱱᱟ ᱯᱚᱨᱚᱵᱽ ᱠᱚ ᱧᱩᱛᱩᱢ ᱠᱮᱫᱟ᱾ ᱟᱫᱚ ᱱᱚᱣᱟ ᱫᱚ ᱫᱤᱠᱩ ᱠᱚ ᱧᱩᱛᱩᱢ ᱠᱟᱫᱟ, ᱟᱵᱚ ᱫᱚ ᱵᱟᱝ᱾ ᱟᱵᱚ ᱫᱚ, ᱟᱵᱚᱣᱟᱜ ᱧᱩᱛᱩᱢ ᱫᱚ ᱚᱱᱮ ᱟᱹᱥᱤᱱ ᱠᱩᱱᱟᱹᱢᱤ ᱨᱮᱭᱟᱜ ᱠᱟᱛᱷᱟ ᱨᱮ ᱩᱱ ᱨᱮᱜᱮ ᱠᱚ ᱢᱮᱱ ᱠᱮᱫᱟ, "ᱦᱟᱭ, ᱟᱹᱰᱤ ᱥᱩᱨ᱾" ᱟᱫᱚ ᱚᱱᱟ ᱤᱭᱟᱹᱛᱮ ᱟᱵᱚ ᱫᱚᱵᱚᱱ ᱧᱩᱛᱩᱢ ᱠᱟᱫᱟ ᱥᱚᱨᱦᱟᱭ, ᱥᱩᱨ ᱨᱮ ᱦᱟᱭ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱱᱚᱜᱼᱚᱭ ᱟᱹᱰᱤ ᱱᱟᱯᱟᱭ ᱠᱟᱛᱷᱟ, ᱟᱹᱰᱤ ᱫᱟᱢᱟᱱ ᱠᱟᱛᱷᱟ ᱱᱩᱭ ᱵᱟᱵᱟ ᱟᱵᱚ ᱛᱟᱞᱟᱨᱮᱭ ᱫᱚᱦᱚ ᱠᱮᱫ, ᱱᱚᱣᱟ ᱯᱮ ᱟᱸᱡᱚᱢ ᱥᱟᱸᱜᱮ ᱠᱮᱫ᱾ ᱛᱚᱵᱮ ᱠᱷᱟᱱ ᱫᱤᱥᱚᱢ ᱯᱮᱲᱟ ᱠᱚ, ᱵᱷᱤᱰᱤᱭᱳ ᱦᱚᱸ ᱟᱹᱰᱤ ᱡᱤᱞᱤᱧᱚᱜ ᱠᱟᱱᱟ, ᱚᱱᱟ ᱤᱭᱟᱹᱛᱮ ᱵᱷᱤᱰᱤᱭᱳ ᱱᱮᱰᱮ ᱜᱮ ᱠᱮᱪᱮᱫ ᱠᱟᱜ ᱠᱟᱱᱟ᱾ ᱮᱸᱰᱮᱠᱷᱟᱱ ᱥᱟᱱᱟᱢ ᱠᱚ, ᱱᱩᱭ ᱵᱟᱵᱟ ᱦᱚᱸ ᱟᱹᱰᱤ ᱥᱟᱨᱦᱟᱣ, ᱮᱱᱛᱮ ᱟᱭᱟᱜ ᱱᱚᱣᱟ ᱠᱤᱢᱛᱤ ᱥᱚᱢᱚᱭ ᱮᱢ ᱠᱟᱛᱮ ᱱᱚᱣᱟ ᱠᱟᱛᱷᱟᱭ ᱞᱟᱹᱭ ᱠᱮᱫ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱥᱟᱶᱛᱮ ᱟᱯᱮ ᱫᱤᱥᱚᱢ ᱯᱮᱲᱟ ᱠᱚᱴᱷᱮᱱ ᱦᱚᱸ ᱱᱚᱣᱟ ᱛᱮᱦᱮᱧᱟᱜ ᱵᱷᱤᱰᱤᱭᱳ ᱠᱷᱚᱱ ᱵᱤᱫᱟᱹᱧ ᱦᱟᱛᱟᱣ ᱮᱫᱟ᱾ ᱟᱨᱦᱚᱸ ᱫᱟᱨᱟᱭ ᱠᱟᱱ ᱵᱷᱤᱰᱤᱭᱳ ᱨᱮ ᱚᱠᱟ ᱫᱚ ᱥᱟᱠᱨᱟᱛ ᱨᱮᱭᱟᱜ ᱠᱤᱥᱟᱹ ᱠᱟᱹᱦᱱᱤ, ᱚᱠᱟ ᱫᱚ ᱱᱚᱜᱼᱚᱭ 14 ᱛᱟᱹᱨᱤᱠᱷ ᱵᱚᱱ ᱥᱟᱠᱨᱟᱛᱚᱜ ᱠᱟᱱ, ᱱᱚᱣᱟ ᱥᱟᱠᱨᱟᱛ ᱟᱨ ᱥᱟᱠᱨᱟᱛ ᱨᱮᱜᱮ ᱢᱟᱱᱫᱟᱨ ᱵᱩᱨᱩ ᱵᱚᱱ ᱪᱟᱞᱟᱜ ᱠᱟᱱᱟ᱾ ᱟᱨ ᱢᱟᱱᱫᱟᱨ ᱵᱩᱨᱩ ᱪᱮᱫ ᱞᱟᱹᱜᱤᱫ ᱵᱚᱱ ᱪᱟᱞᱟᱜ ᱠᱟᱱᱟ, ᱢᱟᱱᱫᱟᱨ ᱵᱩᱨᱩ ᱨᱮ ᱪᱮᱫ ᱢᱮᱱᱟᱜᱼᱟ, ᱟᱵᱚ ᱦᱚᱲ ᱦᱚᱯᱚᱱᱟᱜ ᱪᱮᱫ ᱠᱟᱛᱷᱟ ᱠᱟᱱᱟ ᱚᱱᱟ ᱢᱟᱱᱫᱟᱨ ᱵᱩᱨᱩ ᱨᱮᱭᱟᱜ, ᱱᱚᱣᱟ ᱠᱟᱛᱷᱟ ᱫᱚᱥᱟᱨᱟᱜ ᱵᱷᱤᱰᱤᱭᱳ ᱨᱮᱵᱚᱱ ᱵᱟᱰᱟᱭ ᱫᱟᱲᱮᱭᱟᱜᱼᱟ᱾ ᱮᱸᱰᱮᱠᱷᱟᱱ ᱢᱟ ᱛᱮᱦᱮᱧ ᱫᱚ ᱥᱟᱱᱟᱢ ᱠᱚ ᱡᱚᱛᱚ ᱠᱚ ᱢᱟ ᱡᱚᱛᱚ ᱠᱚ ᱡᱚᱦᱟᱨ᱾